ᱟᱪᱪᱷᱟ᱾ ᱟᱢ ᱵᱟᱹᱧ ᱧᱟᱢ ᱞᱮᱢ ᱠᱷᱟᱱ ᱵᱟᱝ, ᱮᱠᱟᱞᱤᱧ ᱛᱟᱞᱟ ᱴᱟᱺᱰᱤ ᱠᱚᱜᱼᱟ᱾ ᱥᱤᱵᱚᱨ, ᱡᱟᱶᱟᱭ ᱚᱲᱟᱜ ᱨᱮ ᱛᱟᱦᱮᱸ ᱛᱟᱦᱮᱸ ᱛᱤᱧ ᱢᱚᱠᱚᱧ ᱪᱟᱵᱟᱣ ᱠᱟᱱᱟ᱾ ᱥᱤᱵᱚᱨ, ᱵᱟᱢ ᱛᱟᱞᱟ ᱴᱟᱺᱰᱤ ᱠᱟᱹᱧᱟ ᱛᱚ? ᱛᱟᱞᱟ ᱴᱟᱺᱰᱤ? ᱟᱨ ᱛᱤᱱᱟᱹᱜ ᱤᱧ ᱛᱟᱞᱟ ᱴᱟᱺᱰᱤ ᱠᱟᱱ ᱢᱮᱭᱟ? ᱪᱟᱞᱟ, ᱟᱢᱟᱜ ᱠᱤ ᱤᱧ ᱪᱮᱛᱟᱱ ᱯᱟᱹᱛᱭᱟᱹᱣ ᱵᱟᱹᱱᱩᱜ ᱛᱟᱢᱟ? ᱯᱟᱹᱛᱭᱟᱹᱣ ᱢᱮᱱᱟᱜ ᱛᱮᱜᱮ ᱛᱚ ᱥᱤᱵᱚᱨ, ᱟᱢᱟᱜ ᱠᱟᱛᱷᱟ ᱞᱮᱠᱟᱛᱮ ᱡᱟᱶᱟᱭ ᱚᱲᱟᱜ ᱠᱷᱚᱱᱤᱧ ᱪᱷᱟᱰᱣᱤ ᱚᱰᱚᱠ ᱠᱟᱱᱟ᱾ ᱢᱟᱥᱮ ᱪᱟᱞᱟ ᱞᱟᱹᱭ ᱢᱮ, ᱤᱧ ᱞᱟᱹᱜᱤᱫ ᱪᱮᱫ ᱮᱢ ᱪᱤᱠᱟᱹ ᱫᱟᱲᱮᱭᱟᱜᱼᱟ? ᱟᱢ ᱞᱟᱹᱜᱤᱫ ᱪᱮᱫ ᱤᱧ ᱪᱤᱠᱟᱹ ᱫᱟᱲᱮᱭᱟᱜᱼᱟ, ᱱᱚᱣᱟ ᱠᱟᱛᱷᱟ ᱟᱸᱡᱚᱢ ᱥᱟᱱᱟᱭᱮᱫ ᱢᱮᱭᱟ? ᱦᱳᱭ᱾ ᱟᱢ ᱠᱷᱟᱹᱛᱤᱨ ᱮᱲᱮᱭᱟᱜ ᱤᱧ ᱥᱟᱹᱨᱤᱭᱟ, ᱥᱟᱹᱨᱤᱭᱟᱜ ᱤᱧ ᱮᱲᱮᱭᱟ᱾ ᱟᱪᱪᱷᱟ᱾ ᱟᱢ ᱠᱷᱟᱹᱛᱤᱨ ᱱᱚᱣᱟ ᱤᱧᱟᱹᱜ ᱡᱤᱣᱤ ᱦᱚᱸᱧ ᱟᱞᱟᱭᱟ᱾ ᱩᱱᱟᱹᱜ ᱫᱷᱟᱹᱵᱤᱡ? ᱟᱨ ᱟᱢ ᱥᱚᱸᱜᱮ ᱧᱟᱯᱟᱢ ᱨᱚᱯᱚᱲ ᱞᱟᱹᱜᱤᱫ ᱱᱟᱜᱼᱟᱭ ᱠᱚᱭᱚᱜ ᱢᱮ, ᱥᱟᱵ ᱟᱠᱟᱫᱟᱹᱧ ᱯᱟᱹᱣᱨᱟᱹ ᱡᱟᱨᱠᱤ᱾ ᱟᱪᱪᱷᱟ ᱪᱟᱞᱟ, ᱢᱟᱥᱮ ᱟᱢᱟᱜ ᱚᱱᱛᱚᱨ ᱡᱟᱨᱠᱤ ᱨᱮᱱᱟᱜ ᱯᱟᱹᱣᱨᱟᱹ ᱫᱩᱞᱤᱧ ᱢᱮ᱾ ᱤᱧᱟᱹᱜ ᱱᱚᱣᱟ ᱛᱮᱛᱟᱝ ᱡᱤᱣᱤᱧ ᱛᱤᱨᱯᱤᱛ ᱥᱟᱹᱨᱤ ᱛᱤᱧᱟᱹ᱾ ᱤᱧᱟᱹᱜ ᱚᱱᱛᱚᱨ ᱡᱟᱨᱠᱤ ᱨᱮᱭᱟᱜ ᱯᱟᱹᱣᱨᱟᱹ ᱧᱩᱧᱩ ᱥᱟᱱᱟᱭᱮᱫ ᱢᱮᱭᱟ? ᱦᱮᱸ᱾ ᱥᱟᱹᱨᱤ ᱥᱟᱹᱨᱤ? ᱮᱠᱟᱞ ᱥᱟᱹᱨᱤ᱾ ᱟᱢᱤᱧ ᱥᱤᱵᱤᱞᱟᱢᱟ ᱠᱟᱛᱮ, ᱟᱢᱤᱧ ᱜᱚᱨᱚᱡᱟ᱾ ᱟᱢᱤᱧ ᱥᱤᱵᱤᱞᱟᱢᱟ ᱠᱟᱛᱮ, ᱟᱢᱤᱧ ᱜᱚᱨᱚᱡᱟ᱾ ᱟᱢ ᱵᱮᱜᱚᱨ ᱱᱚᱣᱟ ᱡᱤᱣᱤ ᱛᱟᱦᱟᱵᱤᱧ ᱛᱟᱣᱟ ᱜᱚ᱾ ᱟᱢ ᱵᱮᱜᱚᱨ ᱱᱚᱣᱟ ᱡᱤᱣᱤ ᱛᱟᱦᱟᱵᱤᱧ ᱛᱟᱣᱟ ᱜᱚ᱾ ᱠᱮᱭᱟᱢ᱾ ᱟᱪᱪᱷᱟ, ᱢᱟᱥᱮ ᱞᱟᱹᱭ ᱢᱮ, ᱫᱤᱥᱚᱢ ᱦᱚᱲ ᱴᱷᱮᱱ ᱪᱮᱫ ᱞᱮᱠᱟ ᱮᱡᱟᱦᱟᱨ ᱠᱟᱛᱮ ᱮᱢ ᱠᱟᱛᱮᱢ ᱪᱷᱟᱹᱰᱣᱤ ᱩᱰᱩᱠ ᱮᱱᱟ? ᱵᱩᱫᱽᱫᱷᱤ ᱛᱟᱦᱮᱱ ᱠᱷᱟᱡ ᱥᱟᱱᱟᱢᱟᱜ ᱜᱮ ᱦᱩᱭᱩᱜᱼᱟ᱾ ᱵᱩᱫᱽᱫᱷᱤ ᱨᱮᱭᱟᱜ ᱡᱳᱨ ᱛᱮ ᱫᱤᱥᱚᱢ ᱦᱚᱲ ᱴᱷᱮᱱ ᱮᱲᱮ ᱠᱟᱛᱷᱟ ᱞᱟᱹᱭ ᱠᱟᱛᱮ ᱟᱢᱟᱜ ᱠᱟᱛᱷᱟ ᱞᱮᱠᱟᱛᱤᱧ ᱪᱷᱟᱹᱰᱣᱤ ᱩᱰᱩᱠ ᱮᱱᱟ᱾ ᱟᱢ ᱪᱷᱟᱹᱰᱣᱤ ᱩᱰᱩᱠ ᱠᱟᱛᱮ ᱫᱤᱥᱚᱢ ᱦᱚᱲ ᱫᱚ ᱵᱟᱝ ᱠᱚ ᱮᱲᱮᱭᱟ, ᱟᱢ ᱜᱮᱢ ᱮᱲᱮ ᱟᱠᱟᱱᱟ᱾ ᱟᱵᱮᱱᱟᱜ ᱠᱟᱛᱷᱟ ᱥᱟᱨᱟᱯ ᱫᱟᱨᱮ ᱫᱟᱱᱟᱝ ᱠᱷᱚᱱᱤᱧ ᱟᱸᱡᱚᱢ ᱟᱠᱟᱫᱟ᱾ ᱛᱩᱫ ᱜᱤᱰᱤ ᱠᱟᱫᱟᱢ ᱞᱮᱸᱜᱟ ᱛᱤ ᱨᱮᱱᱟᱜ ᱢᱮᱲᱦᱮᱫ ᱥᱟᱠᱚᱢ, ᱚᱛᱟ ᱜᱤᱰᱤ ᱠᱟᱫᱟᱢ ᱦᱚᱨᱟᱥᱤ ᱥᱤᱸᱫᱩᱨ, ᱨᱟᱹᱯᱩᱫ ᱠᱮᱫᱟᱢ ᱥᱟᱶᱛᱟ ᱟᱹᱨᱥᱤ᱾ ᱥᱟᱶᱛᱟ ᱟᱹᱨᱥᱤ ᱫᱚ ᱞᱟᱭᱮᱱ ᱟᱨ ᱴᱩᱭᱮᱱ, ᱨᱟᱯᱟᱜᱚᱜᱼᱟ ᱥᱮ ᱨᱚᱝᱜᱚᱜᱼᱟ, ᱚᱱᱟ ᱫᱚ ᱟᱢ ᱜᱮ ᱧᱮᱞ ᱢᱮ᱾ ᱱᱚᱝᱠᱟᱱ ᱵᱟᱹᱲᱤᱡ ᱠᱟᱹᱢᱤ ᱠᱷᱚᱱ ᱥᱟᱦᱟ ᱨᱮ ᱛᱟᱦᱮᱱ ᱢᱮ, ᱱᱟᱯᱟᱭ ᱰᱟᱦᱟᱨ ᱛᱮ ᱪᱟᱪᱚᱜ ᱢᱮ᱾ ᱟᱨ ᱱᱚᱣᱟ ᱨᱤᱞᱟᱹᱢᱟᱞᱟ ᱥᱟᱶᱛᱟ ᱟᱹᱨᱥᱤ ᱨᱮᱱᱟᱜ ᱟᱹᱱ ᱟᱹᱨᱤᱪᱟᱹᱞᱤ ᱩᱭᱦᱟᱹᱨ᱾ ᱥᱟᱶᱛᱟ ᱟᱹᱨᱥᱤ ᱨᱮᱭᱟᱜ ᱟᱹᱱ ᱟᱹᱨᱤᱪᱟᱹᱞᱤ ᱫᱚ ᱯᱚᱦᱟᱜᱟ ᱥᱮᱢ ᱛᱚᱜᱚᱡᱟ, ᱨᱤᱞᱟᱹᱢ ᱥᱮᱢ ᱠᱤᱪᱤᱞᱟ᱾ ᱚᱱᱟᱛᱮ ᱥᱟᱶᱛᱟ ᱟᱹᱨᱥᱤ ᱨᱮᱭᱟᱜ ᱟᱹᱨᱤᱪᱟᱹᱞᱤ ᱫᱚ ᱡᱚᱢᱟᱜ ᱥᱮ ᱧᱩᱣᱟᱜ ᱮᱢᱟᱢᱟ᱾ ᱚᱱᱟᱛᱮ ᱥᱟᱶᱛᱟ ᱟᱹᱨᱥᱤ ᱨᱮᱭᱟᱜ ᱠᱟᱛᱷᱟᱧ ᱩᱭᱦᱟᱹᱨᱟ᱾ ᱟᱢ ᱞᱮᱠᱟ ᱛᱤᱨᱞᱟᱹ ᱦᱚᱯᱚᱱ ᱜᱮᱛᱚ ᱵᱟᱠᱚ ᱩᱭᱦᱟᱹᱨ ᱫᱟ ᱥᱟᱱᱛᱟᱲ ᱡᱟᱹᱛ ᱫᱷᱚᱨᱚᱢ ᱨᱮᱱᱟᱜ ᱠᱟᱛᱷᱟ᱾ ᱡᱟᱹᱛ ᱫᱷᱚᱨᱚᱢ ᱠᱚ ᱞᱮᱵᱮᱫ ᱞᱚᱴᱚᱢᱮᱜᱼᱟ᱾ ᱴᱟᱠᱟ ᱯᱚᱭᱥᱟ ᱛᱮ ᱢᱟᱹᱱ ᱤᱡᱽᱡᱚᱛ ᱠᱚ ᱟᱠᱷᱨᱤᱧ᱾ ᱫᱷᱚᱨᱚᱢ ᱥᱚᱱᱛᱚᱨ ᱠᱟᱛᱮ ᱠᱟᱛᱷᱟ ᱨᱚᱲ ᱢᱮ, ᱟᱨ ᱵᱟᱝᱠᱷᱟᱱ ᱵᱮᱨᱮᱞ ᱢᱟᱫ ᱞᱮᱠᱟ ᱢᱚᱪᱟ ᱞᱟᱝ ᱚᱨ ᱯᱟᱲᱟᱜ ᱛᱟᱢᱟ᱾ ᱡᱟᱹᱛ ᱫᱷᱚᱨᱚᱢ ᱫᱚ ᱥᱚᱞᱚᱢᱚᱜᱼᱟ ᱥᱮ ᱞᱚᱴᱚᱢᱚᱜᱼᱟ, ᱚᱱᱟ ᱫᱚ ᱟᱢ ᱜᱮ ᱧᱮᱞ ᱢᱮ᱾ ᱵᱩᱡᱷᱟᱹᱣ ᱠᱮᱫᱟᱢ? ᱪᱟᱞᱟᱜ ᱟᱨ ᱡᱟᱹᱛ ᱫᱷᱚᱨᱚᱢ ᱞᱟᱹᱜᱤᱫ ᱟᱨ ᱡᱟᱹᱛ ᱫᱷᱚᱨᱚᱢ ᱫᱚ ᱦᱤᱨᱠᱷᱟᱹᱣᱟ, ᱟᱹᱲᱤᱥᱟ᱾ ᱟᱨ ᱥᱟᱶᱛᱟ ᱟᱹᱨᱥᱤ ᱨᱮᱱᱟᱜ ᱟᱹᱱ ᱟᱹᱨᱤᱢ ᱦᱤᱨᱠᱷᱟᱹ ᱟᱹᱲᱤᱥᱟ ᱛᱮᱜᱮ ᱛᱮᱦᱮᱧ ᱟᱢᱤᱡ ᱵᱟᱨᱤᱡ ᱡᱟᱶᱟᱭ ᱵᱟᱹᱜᱤ ᱠᱟᱛᱮ ᱱᱚᱜᱼᱚᱭ ᱴᱟᱺᱰᱤ ᱴᱤᱠᱩᱨ ᱡᱟᱶᱟᱭ ᱛᱮᱢ ᱡᱟᱶᱟᱭ ᱠᱟᱱᱟ᱾ ᱟᱨ ᱥᱤᱵᱚᱱ ᱢᱟᱱᱚᱛᱟᱱ, ᱮ ᱦᱚᱲᱟᱜ ᱫᱚ ᱵᱤᱪᱟᱹᱨ ᱫᱚᱨᱵᱟᱨᱟ, ᱟᱨ ᱪᱤᱠᱟᱹᱛᱮ ᱱᱚᱝᱠᱟᱢ ᱠᱟᱹᱢᱤ ᱫᱟᱲᱮᱭᱟᱜᱼᱟ? ᱮᱭ ᱫᱷᱚᱨᱚᱢ, ᱚᱠᱛᱚ ᱨᱮᱫᱚ ᱦᱩᱭᱩᱜ ᱜᱮᱭᱟ᱾ ᱮ ᱚᱠᱛᱚ ᱨᱮᱫᱚ ᱦᱩᱭᱩᱜ ᱜᱮ ᱠᱷᱟᱱ, ᱢᱤᱫᱴᱟᱝ ᱛᱤᱨᱞᱟᱹ ᱦᱚᱯᱚᱱ ᱟᱹᱰᱤ ᱩᱰᱩᱠ ᱠᱟᱛᱮ ᱠᱷᱮᱞᱰᱩ ᱮᱱᱮᱡ ᱡᱚᱝ ᱦᱩᱭᱩᱜᱼᱟ᱾ ᱦᱩᱫᱤᱥ ᱠᱟᱛᱮᱢ ᱧᱮᱞ ᱠᱟᱜᱼᱟ, ᱥᱟᱶᱛᱟ ᱟᱹᱨᱥᱤ ᱨᱟᱹᱯᱩᱫ ᱥᱤᱧ ᱪᱷᱟᱹᱛᱩᱨᱚᱜ ᱠᱟᱱᱟ᱾ ᱮᱭ ᱫᱷᱚᱨᱚᱢ, ᱥᱟᱶᱛᱟ ᱟᱹᱨᱥᱤ ᱨᱮᱱᱟᱜ ᱟᱹᱱ ᱟᱹᱨᱤ ᱦᱚᱸ ᱞᱤᱪᱟᱹᱲᱚᱜ ᱥᱮ ᱩᱡᱟᱹᱲᱚᱜ, ᱫᱷᱟᱥᱩᱲᱚᱜᱼᱟ ᱥᱮ ᱞᱟᱸᱫᱩᱲᱚᱜᱼᱟ, ᱧᱮᱞᱟ᱾ ᱟᱨ ᱥᱟᱶᱛᱟ ᱨᱮᱱ ᱦᱚᱲ ᱛᱤᱱᱟᱹᱜ ᱠᱚ ᱢᱟᱱᱟᱣ ᱵᱟᱛᱟᱣ ᱫᱟ, ᱢᱟᱱᱟᱣ ᱵᱟᱛᱟᱣ ᱫᱟ, ᱢᱟᱱᱟᱣ ᱵᱟᱛᱟᱣ ᱫᱟ᱾ ᱟᱢ ᱞᱮᱠᱟᱱ ᱵᱷᱟᱝᱠᱟᱲᱟ ᱠᱚ ᱵᱤᱪᱟᱹᱨ ᱴᱟᱺᱰᱤ ᱨᱮ ᱢᱟᱭᱤᱠ ᱪᱟᱨᱪᱟᱲᱟᱢ ᱵᱷᱟᱥᱚᱱᱟ, ᱫᱤᱥᱚᱢ ᱦᱚᱲᱮᱢ ᱵᱩᱡᱷᱟᱹᱣ ᱠᱚᱣᱟ ᱟᱨ ᱥᱟᱹᱨᱤ ᱵᱤᱪᱟᱹᱨᱮᱢ ᱩᱫᱩᱜᱟ᱾ ᱮ ᱫᱷᱚᱨᱚᱢ, ᱤᱧᱟᱹᱜ ᱛᱤ ᱪᱩᱯᱟᱹ ᱨᱮ ᱥᱟᱱᱟᱢ ᱟᱹᱛᱩ ᱦᱚᱲ ᱤᱧᱟᱹᱜ ᱠᱟᱛᱷᱟ ᱛᱮᱠᱚ ᱫᱩᱲᱩᱵ ᱛᱤᱸᱜᱩᱱᱟ, ᱤᱧᱟᱹᱜ ᱵᱤᱪᱟᱹᱨ ᱜᱮ ᱡᱚᱛᱷᱟᱛ ᱵᱤᱪᱟᱹᱨ ᱢᱮᱱᱛᱮ ᱠᱚ ᱢᱟᱱᱟᱣ ᱵᱟᱛᱟᱣᱟ, ᱢᱟᱱᱟᱣ ᱵᱟᱛᱟᱣᱟ, ᱢᱟᱱᱟᱣ ᱵᱟᱛᱟᱣᱟ᱾ ᱠᱚᱢ ᱵᱤᱪᱟᱹᱨ ᱫᱚᱧ ᱵᱟᱝ ᱠᱟᱱᱟ, ᱵᱟᱝ ᱠᱟᱱᱟ᱾ ᱵᱤᱪᱟᱹᱨ ᱵᱟᱝ ᱠᱟᱱ ᱠᱷᱟᱱ ᱥᱩᱜᱤ ᱢᱤᱪᱷᱟᱹ ᱢᱤᱪᱷᱟᱹ ᱵᱤᱪᱟᱹᱨ ᱫᱚᱨᱵᱟᱨ ᱠᱟᱛᱮ ᱴᱟᱠᱟ ᱞᱚᱵᱽ ᱛᱮ ᱚᱲᱟᱜ ᱠᱷᱚᱱᱮᱢ ᱰᱷᱟᱠᱞᱟ ᱩᱰᱩᱠ ᱪᱚ ᱠᱮᱫᱮᱭᱟ᱾ ᱟᱢ ᱠᱷᱟᱹᱛᱤᱨ ᱥᱩᱜᱤᱭᱟᱜ ᱡᱤᱭᱚᱱ ᱥᱟᱶᱛᱟ ᱛᱟᱞᱟᱨᱮ ᱟᱨᱥᱤ ᱞᱮᱠᱟ ᱨᱟᱹᱯᱩᱫ᱾ ᱪᱷᱤ, ᱪᱷᱤ᱾ ᱮᱭ ᱫᱷᱚᱨᱚᱢ, ᱵᱟᱹᱲᱛᱤ ᱥᱟᱹᱣᱠᱟᱹ ᱨᱮ ᱟᱞᱚᱢ ᱩᱫᱩᱜᱟ᱾ ᱟᱨ ᱵᱟᱝᱠᱷᱟᱱ ᱢᱟ ᱟᱞᱟᱝ ᱞᱟᱝ ᱚᱨ ᱩᱰᱩᱠ ᱛᱟᱢᱟ᱾ ᱥᱤᱢᱚᱞ! ᱟᱢ ᱦᱚᱸ ᱢᱟᱹᱱᱢᱤ ᱥᱤᱵᱚᱞ ᱨᱮᱱᱟᱜ ᱟᱞᱚᱢ ᱠᱩᱨᱩᱢᱩᱴᱩᱭᱟ᱾ ᱟᱨ ᱵᱟᱝᱠᱷᱟᱱ ᱥᱟᱶᱛᱟ ᱟᱨᱥᱤ ᱴᱮᱠᱟᱣ ᱫᱟᱨᱟᱢ ᱞᱟᱹᱜᱤᱫ ᱥᱟᱶᱛᱟ ᱨᱮᱱ ᱢᱟᱹᱱᱢᱤ ᱟᱢ ᱫᱚᱠᱚ ᱛᱩᱧ ᱜᱚᱡ ᱢᱮᱭᱟ᱾ ᱩᱱᱤ ᱥᱤᱵᱚᱲ ᱚᱱᱛᱚᱨ ᱩᱢᱩᱞ ᱠᱷᱚᱱ ᱥᱟᱦᱟᱨᱮ ᱛᱟᱦᱮᱱ ᱢᱮ, ᱟᱨ ᱵᱟᱝᱠᱷᱟᱱ ᱟᱢᱟᱜ ᱡᱤᱭᱚᱱ ᱟᱨᱥᱤ ᱞᱮᱠᱟ ᱨᱟᱹᱯᱩᱫ ᱪᱷᱤᱝ ᱪᱷᱟᱹᱛᱩᱨ᱾ ᱨᱟᱹᱯᱩᱫᱚᱜᱼᱟ ᱥᱮ ᱪᱷᱤᱝ ᱪᱷᱟᱹᱛᱩᱨᱚᱜᱼᱟ, ᱚᱱᱟ ᱫᱚ ᱤᱧᱟᱹᱜ ᱵᱮᱯᱟᱨ᱾ ᱵᱩᱡᱷᱟᱹᱣ ᱠᱮᱫᱟᱢ? ᱪᱚᱞᱚ ᱥᱤᱵᱚᱞ, ᱪᱚᱞᱚ᱾ ᱪᱚᱞᱚ᱾ ᱪᱟᱞᱟᱜ, ᱪᱟᱞᱟᱜ, ᱠᱟᱛᱷᱟ ᱟᱸᱡᱚᱢ ᱞᱮᱢᱮ, ᱠᱟᱛᱷᱟ ᱟᱸᱡᱚᱢ ᱞᱮᱢᱮ᱾ ᱪᱟᱞᱟᱣ ᱜᱮᱭᱟ ᱠᱤᱱ᱾ ᱴᱷᱤᱠ ᱜᱮᱭᱟ ᱥᱤᱵᱚᱞ ᱟᱨ ᱡᱟᱞᱟ, ᱤᱧ ᱦᱚᱸᱧ ᱧᱮᱞᱮᱫ ᱜᱮᱭᱟ ᱟᱹᱵᱤᱱᱟᱜ ᱱᱚᱣᱟ ᱥᱚᱦᱟᱜ ᱫᱩᱞᱟᱹᱲ ᱛᱤᱱᱟᱹᱜ ᱫᱤᱱ ᱡᱤᱭᱟᱹᱲ ᱛᱟᱦᱮᱱᱟ, ᱛᱤᱱᱟᱹᱜ ᱫᱤᱱ ᱡᱤᱭᱟᱹᱲ ᱛᱟᱦᱮᱱᱟ᱾ ᱮᱭ ᱞᱟᱠᱪᱟᱨ, ᱱᱮᱢᱟᱪᱟᱨ, ᱥᱟᱱᱟᱢᱟᱜ ᱪᱟᱵᱟ ᱩᱛᱟᱹᱨᱚᱜᱼᱟ᱾ ᱱᱤᱭᱟᱹ ᱛᱮᱨᱟᱝ ᱫᱚ ᱯᱟᱨᱴᱤ ᱛᱟᱞᱟ ᱛᱮᱞᱟᱝ ᱠᱟᱹᱢᱤᱭᱟ᱾ ᱟᱨ ᱱᱚᱛᱮ ᱫᱷᱚᱨᱚᱢ, ᱦᱮᱸ᱾ ᱮᱱᱮᱡ ᱥᱮᱨᱮᱧ ᱡᱤᱭᱟᱹᱲ ᱫᱚᱦᱚ ᱨᱮᱱᱟᱜ ᱠᱩᱨᱩᱢᱩᱴᱩ᱾ ᱠᱩᱨᱩᱢᱩᱴᱩ ᱥᱩᱢᱩᱝ ᱫᱚ ᱵᱟᱝᱟ ᱫᱟᱫᱟ, ᱮᱱᱮᱡ ᱥᱮᱨᱮᱧ ᱠᱟᱛᱮ ᱨᱤᱭᱟᱹᱞ ᱥᱤᱭᱟᱹᱞ ᱦᱚᱪᱚᱭᱮᱫ ᱠᱚᱣᱟ᱾ ᱫᱷᱚᱨᱚᱢᱮ ᱞᱟᱹᱭᱟ ᱵᱟᱝᱢᱟ ᱮᱱᱮᱡ ᱥᱮᱨᱮᱧ ᱠᱟᱛᱮ ᱮᱱᱮᱡ ᱥᱮᱨᱮᱧ ᱡᱤᱭᱟᱹᱜᱼᱟ᱾ ᱟᱹᱰᱤ ᱠᱤ ᱜᱟᱭᱱᱩ ᱠᱟᱛᱮ ᱢᱟᱹᱱᱢᱤ ᱫᱤᱥ ᱦᱩᱫᱤᱥ ᱠᱚ ᱧᱟᱢᱟ, ᱵᱚᱨᱚᱝ ᱥᱟᱱᱟᱢ ᱢᱟᱹᱱᱢᱤ ᱠᱚ ᱜᱚᱭᱚᱱ ᱪᱟᱵᱟᱜ ᱟᱨᱮ ᱜᱚᱭᱚᱱ ᱪᱟᱵᱟ ᱠᱮᱫ ᱠᱚ ᱨᱮᱦᱚᱸ ᱵᱟᱝ, ᱟᱞᱟᱝ ᱥᱟᱹᱜᱩᱱ ᱠᱟᱹᱢᱤ ᱨᱮ ᱡᱟᱜᱮ ᱫᱟᱨᱟᱢᱚᱜ ᱠᱟᱱᱟ᱾ ᱡᱟᱜᱮ ᱫᱟᱨᱟᱢ ᱥᱩᱢᱩᱝ ᱫᱚ ᱵᱟᱝ ᱫᱟᱫᱟ, ᱤᱧ ᱚᱲᱟᱜ ᱜᱚᱢᱠᱮ ᱥᱩᱠᱤ ᱟᱛᱳ ᱥᱳᱞᱳ ᱟᱱᱟ ᱵᱤᱪᱟᱹᱨ ᱫᱚᱨᱵᱟᱨ ᱠᱟᱛᱮ ᱵᱚᱱ ᱮᱢ ᱩᱰᱩᱠ ᱮᱢ ᱩᱰᱩᱠ ᱠᱟᱫᱮᱭᱟ᱾ ᱚᱱᱟ ᱵᱤᱪᱟᱹᱨ ᱫᱚ ᱵᱟᱭ ᱢᱟᱱᱟᱣ ᱵᱟᱛᱟᱣ ᱫᱟ᱾ ᱫᱷᱚᱨᱚᱢ ᱥᱩᱠᱤ ᱧᱩᱛᱩᱢ ᱛᱮ ᱠᱮᱥ ᱦᱚᱪᱚᱭ ᱞᱟᱹᱜᱤᱫ᱾ ᱮᱭ ᱥᱤᱡᱚᱱ, ᱮᱭ ᱥᱤᱡᱚᱱ᱾ ᱫᱷᱚᱨᱚᱢ ᱥᱩᱠᱤ ᱛᱷᱟᱱᱟ ᱨᱮ ᱠᱮᱥ ᱢᱟᱨᱟᱝ ᱨᱮᱜᱮ᱾ ᱦᱮᱸ᱾ ᱫᱷᱚᱨᱚᱢ ᱚᱲᱟᱜ ᱨᱮ ᱮᱜᱮᱨ ᱞᱟᱝ ᱥᱟᱨᱟᱣᱟ᱾ ᱟᱨ ᱛᱷᱟᱱᱟ ᱯᱩᱞᱤᱥ ᱫᱚ, ᱦᱮᱸ᱾ ᱛᱷᱟᱱᱟ ᱯᱩᱞᱤᱥ ᱫᱚ ᱛᱤᱨᱮ ᱴᱟᱠᱟ ᱞᱟᱝ ᱪᱩᱯᱩᱫ ᱟᱠᱚᱣᱟ᱾ ᱡᱟᱦᱟᱸ ᱞᱮᱠᱟ ᱠᱟᱛᱮ ᱥᱤᱵᱚᱨ ᱫᱟᱫᱟ, ᱟᱢ ᱫᱚ ᱤᱠᱟᱹ ᱠᱟᱹᱧ ᱢᱮ ᱥᱩᱵᱳᱫᱷ ᱫᱟᱫᱟ, ᱱᱚᱣᱟ ᱫᱩᱠ ᱢᱩᱠ ᱢᱟ ᱵᱟᱭ ᱪᱟᱠᱟᱹᱧ ᱠᱟᱱᱟ᱾ ᱮᱭ ᱥᱤᱨᱡᱚᱱ, ᱤᱧ ᱛᱚ ᱢᱤᱱᱟᱹᱧᱟ, ᱮᱠᱟᱞ ᱟᱞᱚᱢ ᱵᱚᱛᱚᱨᱚᱜᱼᱟ᱾ ᱫᱷᱚᱨᱚᱢᱮ ᱞᱟᱹᱭᱟ, ᱥᱟᱶᱛᱟ ᱨᱮ ᱪᱷᱟᱹᱲᱤ ᱠᱚ ᱵᱟᱹᱲᱛᱤ ᱞᱮᱱᱠᱷᱟᱱ ᱮᱴᱟᱜ ᱥᱟᱶᱛᱟ ᱨᱮᱱ ᱠᱚ ᱨᱚᱲ ᱢᱟᱸᱜᱟᱞ ᱵᱚᱱᱟ, ᱨᱚᱲ ᱢᱟᱸᱜᱟᱞ ᱵᱚᱱᱟ, ᱨᱚᱲ ᱢᱟᱸᱜᱟᱞ ᱵᱚᱱᱟ᱾ ᱮᱭᱟ, ᱤᱧ ᱫᱩᱧ ᱢᱮᱱᱟ, ᱨᱚᱲ ᱢᱟᱸᱜᱟᱞ ᱵᱚᱱ ᱠᱷᱟᱱ, ᱨᱚᱲ ᱢᱟᱸᱜᱟᱞ ᱵᱚᱱ, ᱫᱷᱚᱨᱚᱢ ᱢᱟᱸᱜᱟᱞ ᱵᱚᱱ, ᱫᱷᱚᱨᱚᱢ ᱢᱟᱸᱜᱟᱞ ᱵᱚᱱ᱾ ᱤᱧᱟᱹᱜ ᱫᱚ ᱵᱟᱝ ᱪᱤᱠᱟᱹᱜ ᱠᱟᱱᱟ, ᱪᱤᱠᱟᱹᱜ ᱠᱟᱱᱟ ᱥᱟᱶᱛᱟ ᱟᱹᱨᱥᱤ ᱨᱮᱱᱟᱜ ᱟᱹᱨᱤ᱾ ᱥᱟᱶᱛᱟ ᱟᱹᱨᱥᱤ ᱨᱮᱱᱟᱜ ᱟᱹᱨᱤᱪᱟᱹᱞᱤ ᱵᱟᱱᱚᱨ ᱪᱟᱵᱟ ᱞᱮᱱᱠᱷᱟᱱ ᱮᱴᱟᱜ ᱥᱟᱶᱛᱟ ᱨᱮᱱ ᱢᱟᱹᱱᱢᱤ ᱠᱚ ᱨᱚᱲ ᱢᱟᱸᱜᱟᱞ ᱵᱚᱱᱟ᱾ ᱟᱵᱚᱨᱮᱱ ᱦᱚᱯᱚᱱ ᱮᱨᱟ ᱢᱤᱥᱨᱟ ᱥᱚᱱᱢᱟᱱ ᱵᱟᱠᱚ ᱮᱢᱟ ᱠᱚᱣᱟ᱾ ᱥᱚᱱᱢᱟᱱ ᱵᱚᱫᱚᱞ ᱛᱮᱠᱚ ᱞᱚᱪᱟ ᱠᱷᱟᱢᱪᱟ᱾ ᱟᱢᱨᱮᱱ ᱫᱚ ᱵᱟᱠᱚ ᱞᱚᱪᱟ ᱠᱷᱟᱢᱪᱟ ᱠᱚᱣᱟ᱾ ᱤᱧ ᱨᱮᱱ ᱫᱚ ᱵᱟᱠᱚ ᱞᱚᱪᱟ ᱠᱷᱟᱢᱪᱟ ᱠᱚᱣᱟ᱾ ᱚᱱᱟ ᱢᱮᱱᱛᱮ ᱵᱟᱹᱲᱤᱡ ᱵᱤᱨᱩᱫᱽ ᱨᱮ ᱨᱚᱲ ᱦᱚᱸ ᱵᱟᱝ ᱜᱟᱱᱚᱜᱼᱟ᱾ ᱵᱟᱲᱟᱭ ᱠᱟᱜ ᱵᱮᱱ, ᱥᱟᱶᱛᱟ ᱟᱹᱨᱥᱤ ᱡᱤᱭᱟᱹᱣ ᱫᱚᱦᱚ ᱨᱮᱱᱟᱜ ᱟᱺᱜᱤᱵᱷᱟᱨ ᱫᱚ ᱥᱟᱱᱟᱢ ᱦᱚᱲᱟᱜ᱾ ᱮᱭ ᱫᱷᱚᱨᱚᱢ, ᱟᱢᱟᱜ ᱡᱷᱟᱲᱠᱷᱚᱸᱰ ᱥᱟᱶᱛᱟ ᱟᱺᱜᱤᱵᱷᱟᱨ ᱡᱤᱭᱟᱹᱣ ᱫᱚ ᱟᱢᱟᱜ ᱥᱩᱢᱩᱝ ᱫᱚ ᱵᱟᱝ ᱠᱟᱱᱟ᱾ ᱤᱧᱟᱹᱜ ᱵᱟᱝ ᱠᱟᱱ ᱠᱷᱟᱱ ᱛᱚᱵᱮ ᱪᱮᱫ ᱮᱴᱟᱜ ᱥᱟᱶᱛᱟ ᱨᱮᱱ ᱢᱟᱹᱱᱢᱤᱭᱟᱜ ᱠᱟᱱᱟ? ᱥᱟᱶᱛᱟ ᱵᱤᱨᱩᱫᱽ ᱨᱮ ᱠᱟᱛᱷᱟ ᱵᱮᱱ ᱨᱚᱲ ᱮᱫᱟ, ᱟᱵᱮᱱ ᱫᱚᱵᱮᱱ ᱥᱟᱱᱛᱟᱲ ᱪᱤᱠᱟᱹᱛᱮ ᱵᱟᱝ ᱠᱟᱱᱟᱞᱤᱧ? ᱠᱟᱱ ᱠᱷᱟᱱ ᱛᱚᱵᱮᱱ ᱥᱟᱶᱛᱟ ᱵᱷᱟᱹᱞᱟᱹᱭ ᱠᱟᱹᱢᱤ ᱨᱮ ᱵᱟᱝ ᱵᱮᱱ ᱥᱚᱸᱜᱮ ᱨᱮᱦᱚᱸ ᱟᱞᱚ ᱵᱮᱱ ᱪᱟᱸᱜᱟ, ᱟᱨ ᱵᱟᱝᱠᱷᱟᱱ ᱟᱹᱰᱤ ᱵᱟᱹᱲᱤᱡ ᱜᱮ ᱦᱩᱭᱩᱜᱼᱟ᱾ ᱢᱤᱫᱴᱮᱱ ᱵᱟᱹᱦᱩᱢ ᱟᱹᱜᱩ ᱠᱮᱫᱮᱭᱟ ᱟᱨ ᱟᱹᱛᱩ ᱚᱲᱟᱜ ᱦᱤᱱᱟᱹ ᱱᱤᱭᱟᱹ ᱫᱚᱨᱵᱟᱨ ᱠᱟᱛᱮ ᱟᱢᱮᱢ ᱞᱟᱜᱟ ᱵᱟᱦᱮᱨ ᱠᱮᱫᱮᱭᱟ᱾ ᱫᱟᱫᱟ, ᱱᱚᱣᱟ ᱥᱤ ᱡᱚᱛᱷᱟᱛ ᱠᱟᱹᱢᱤ ᱫᱚ ᱵᱟᱝ ᱦᱩᱭ ᱞᱮᱱ ᱛᱟᱢᱟ᱾ ᱚᱱᱟ ᱥᱟᱞᱟᱜ ᱠᱟᱛᱷᱟ ᱠᱟᱛᱮ ᱟᱹᱰᱤ ᱜᱟᱱ ᱥᱩᱥᱟᱹᱨ ᱦᱩᱭᱩᱜᱼᱟ᱾ ᱫᱟᱫᱟ! ᱮ ᱥᱩᱥᱟᱹᱨ ᱥᱟᱵ ᱨᱮᱱᱟᱜ ᱠᱟᱛᱷᱟᱢ ᱨᱚᱲ ᱮᱫᱟ᱾ ᱫᱟᱫᱟ! ᱮ ᱢᱟᱨᱟᱝ! ᱟᱢᱟᱜ ᱠᱤᱪᱷᱩ ᱞᱟᱹᱜᱤᱫ ᱟᱢ ᱩᱭᱦᱟᱹᱨ ᱢᱮ᱾ ᱥᱩᱠᱷᱟᱞ ᱫᱚ ᱡᱚᱛᱷᱟᱛ ᱠᱟᱛᱷᱟ ᱜᱮ ᱞᱟᱹᱭ ᱠᱟᱜ ᱜᱮᱭᱟ᱾ ᱡᱚᱛᱷᱟᱛ ᱠᱟᱛᱷᱟ ᱵᱟᱝ ᱠᱟᱱᱟ᱾ ᱟᱵᱚ ᱥᱟᱱᱛᱟᱲ ᱥᱟᱶᱛᱟ ᱨᱮ ᱢᱮᱱ ᱢᱚᱴᱷᱮ ᱢᱚᱴᱷᱮ ᱟᱞᱚᱵᱮᱱ ᱢᱟᱱᱚᱛᱟᱱᱚᱜᱼᱟ᱾ ᱪᱮᱫᱟᱜ ᱥᱮ ᱤᱧ ᱨᱚᱠᱚᱢ ᱢᱟᱱᱚᱛᱟᱱ ᱫᱚ ᱵᱟᱝ ᱠᱟᱱᱟ᱾ ᱵᱟᱝ ᱢᱟᱱᱚᱛᱟᱱ ᱫᱚ ᱵᱟᱝ ᱠᱟᱱ ᱠᱷᱟᱱ ᱢᱚᱴᱷᱮ ᱢᱚᱴᱷᱮ ᱵᱤᱪᱟᱹᱨ ᱫᱚᱨᱵᱟᱨ ᱠᱟᱛᱮ ᱥᱩᱜᱤ ᱥᱟᱶᱛᱟ ᱠᱷᱚᱱᱮᱢ ᱞᱟᱜᱟ ᱵᱟᱦᱮᱨ ᱠᱮᱫᱮᱭᱟ᱾ ᱟᱨ ᱥᱤᱵᱚᱲ, ᱟᱛᱳ ᱦᱚᱲ ᱢᱮᱫ ᱨᱮ ᱫᱷᱩᱲᱤ ᱵᱮᱱ ᱮᱨᱟ᱾ ᱫᱷᱚᱨᱚᱢ! ᱥᱚᱛᱚᱨ ᱠᱟᱛᱮ ᱠᱟᱛᱷᱟ ᱨᱚᱲ ᱢᱮ, ᱟᱨ ᱵᱟᱝᱠᱷᱟᱱ ᱟᱹᱰᱤ ᱵᱟᱹᱲᱤᱡ ᱦᱩᱭ ᱫᱟᱲᱮᱭᱟᱜᱼᱟ᱾ ᱭᱟ, ᱵᱟᱹᱲᱤᱡ ᱵᱟᱝᱠᱷᱟᱱ ᱟᱯᱮ ᱫᱚ ᱛᱤᱱᱟᱹᱜ ᱱᱟᱯᱟᱭ ᱵᱮᱱ ᱠᱟᱹᱢᱤ ᱠᱟᱱᱟ᱾ ᱩᱱᱠᱩ ᱞᱮᱞᱦᱟ ᱢᱩᱞᱩᱠ ᱢᱟᱹᱱᱢᱤ ᱵᱮᱱ ᱮᱲᱮ ᱵᱷᱟᱹᱲᱩᱡ ᱠᱚᱣᱟ᱾ ᱢᱤᱫ ᱫᱤᱱ ᱜᱟᱱ ᱵᱮᱱ ᱩᱭᱦᱟᱹᱨ ᱠᱟᱜᱼᱟ ᱥᱟᱱᱛᱟᱲᱟᱜ ᱡᱟᱹᱛ ᱫᱷᱚᱨᱚᱢ ᱨᱮᱱᱟᱜ ᱠᱟᱛᱷᱟ? ᱟᱹᱞᱤᱧᱟᱜ ᱡᱟᱹᱛ ᱫᱷᱚᱨᱚᱢ ᱞᱟᱹᱜᱤᱫ ᱵᱚᱦᱚᱜ ᱫᱚ ᱵᱟᱝ ᱯᱟᱲᱟᱜ ᱠᱟᱱᱟ᱾ ᱵᱚᱦᱚᱜ ᱫᱚ ᱵᱟᱝ ᱯᱟᱲᱟᱜ ᱠᱟᱱ ᱛᱟᱵᱮᱱ ᱨᱮᱦᱚᱸ ᱫᱷᱚᱨᱚᱢ ᱦᱚᱛᱮᱡ ᱜᱮ ᱛᱚ ᱟᱵᱮᱱᱟᱜ ᱩᱯᱨᱩᱢ᱾ ᱡᱟᱹᱛ ᱫᱷᱚᱨᱚᱢ ᱨᱮ ᱵᱮᱱ ᱜᱟᱥᱟᱜ ᱠᱟᱱᱟ, ᱜᱟᱥᱟᱜ ᱵᱮᱱ᱾ ᱢᱮᱱᱠᱷᱟᱱ ᱥᱟᱱᱛᱟᱲ ᱞᱟᱦᱟᱱᱟᱜ ᱟᱞᱚ ᱯᱮ ᱩᱫᱩᱜ ᱫᱟᱲᱮᱭᱟᱜ ᱠᱟᱱᱟ᱾ ᱪᱤᱠᱟᱹᱛᱮ ᱵᱟᱝᱞᱮ ᱩᱫᱩᱜ ᱫᱟᱲᱮᱭᱟᱜ ᱠᱟᱱᱟ? ᱡᱟᱱᱟᱢ ᱯᱟᱹᱨᱥᱤ ᱞᱟᱹᱜᱤᱫ ᱛᱟᱹᱨᱩᱵ ᱞᱮᱠᱟ ᱜᱟᱨᱡᱟᱣ ᱠᱟᱛᱮ ᱞᱮ ᱞᱟᱹᱲᱦᱟᱹᱭ ᱠᱮᱫᱟ᱾ ᱟᱨ ᱚᱱᱟ ᱛᱮᱜᱮ ᱛᱚ ᱛᱮᱦᱮᱧ ᱟᱵᱮᱱ ᱦᱚᱸᱵᱮᱱ ᱜᱚᱨᱚᱵᱚᱜ ᱠᱟᱱᱟ᱾ ᱴᱷᱤᱠ᱾ ᱡᱟᱹᱛ ᱫᱷᱚᱨᱚᱢ ᱞᱟᱹᱜᱤᱫ ᱛᱤᱱᱟᱹᱜ ᱵᱮᱱ ᱜᱟᱨᱡᱟᱜ ᱠᱟᱱᱟ, ᱜᱟᱨᱡᱟᱜ ᱵᱮᱱ᱾ ᱚᱠᱛᱚ ᱛᱟᱺᱜᱤ ᱞᱤᱧ ᱛᱟᱦᱮᱱ ᱠᱟᱱᱟ᱾ ᱛᱟᱦᱮᱱ ᱠᱟᱱᱟ᱾ ᱫᱚᱦᱲᱟ ᱧᱟᱯᱟᱢ ᱦᱩᱭᱩᱜᱼᱟ᱾ ᱦᱮᱸ, ᱴᱷᱤᱠ ᱜᱮᱭᱟ᱾ ᱦᱮᱸ, ᱦᱮᱸ, ᱫᱩ ᱪᱟᱞᱟᱜ ᱵᱮᱱ᱾ ᱚᱠᱛᱚ ᱛᱟᱠᱮ ᱛᱟᱺᱜᱤ ᱵᱮᱱ᱾ ᱚᱠᱛᱚ ᱨᱮᱜᱮ ᱠᱟᱛᱷᱟ ᱛᱮᱞᱟ ᱵᱮᱱ ᱧᱟᱢᱟ᱾ ᱩᱱᱠᱤᱱᱟᱜ ᱠᱟᱛᱷᱟ ᱫᱚ ᱵᱟᱫ ᱠᱟᱜ ᱵᱮᱱ᱾ ᱪᱚᱞᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱨᱤᱥᱤ ᱠᱚ ᱥᱟᱱᱟᱢ ᱠᱚ ᱥᱮᱴᱮᱨ ᱠᱟᱱᱟ᱾ ᱟᱪᱪᱷᱟ᱾ ᱩᱥᱟᱹᱨᱟ ᱞᱟᱝ ᱪᱟᱞᱟᱜᱼᱟ᱾ ᱟᱨ ᱵᱟᱠᱷᱟᱱ ᱫᱚᱢᱮ ᱠᱚ ᱟᱥᱠᱮᱛᱚᱜᱼᱟ᱾ ᱦᱳᱭ, ᱦᱳᱭ, ᱪᱚᱞᱚ, ᱪᱚᱞᱚ᱾ ᱩᱥᱟᱹᱨᱟ ᱞᱟᱝ ᱪᱟᱞᱟᱜᱼᱟ᱾ ᱥᱟᱹᱨᱤᱜᱮ ᱦᱟᱦᱟᱲᱟ ᱜᱮᱢ ᱵᱩᱡᱷᱟᱹᱣ ᱠᱮᱭᱟ ᱱᱟᱦᱟᱜ ᱢᱟᱹᱱᱢᱤ ᱟᱹᱨᱤᱪᱟᱹᱞᱤ᱾ ᱵᱟᱝ ᱠᱚ ᱤᱫᱤ ᱞᱮᱫᱟ ᱡᱟᱹᱛ ᱫᱷᱚᱨᱚᱢ᱾ ᱚᱞ ᱥᱟᱢᱟᱜᱟ ᱞᱮᱫᱟ ᱠᱚ᱾ ᱥᱟᱶᱛᱟ ᱟᱹᱨᱥᱤ ᱨᱮᱭᱟᱜ ᱟᱹᱨᱤᱪᱟᱹᱞᱤ ᱵᱟᱝ ᱠᱚ ᱢᱟᱱᱟᱣ ᱵᱟᱛᱟᱣ ᱮᱫᱟ, ᱵᱟᱝ ᱠᱚ ᱢᱟᱱᱟᱣ ᱵᱟᱛᱟᱣ ᱮᱫᱟ᱾ ᱥᱩᱠᱷᱟᱹᱞ ᱫᱚ ᱤᱧᱟᱹᱜ ᱨᱳᱡᱽᱜᱟᱨ ᱴᱟᱠᱟ ᱫᱚ ᱚᱦᱚᱜᱮ ᱟᱹᱥᱩᱞ ᱠᱮᱭᱟ ᱵᱟᱵᱟ᱾ ᱪᱮᱫᱟᱜ ᱵᱮᱴᱟ? ᱥᱩᱠᱷᱟᱹᱞ ᱫᱚ ᱟᱢᱤᱡ ᱢᱟᱭᱟᱝ ᱦᱟᱹᱴᱤᱧ ᱵᱚᱭᱦᱟ ᱠᱟᱱᱟᱭ᱾ ᱟᱢ ᱵᱟᱢ ᱟᱹᱥᱩᱞ ᱞᱮᱠᱷᱟᱱ ᱚᱠᱚᱭ ᱟᱹᱥᱩᱞᱮᱭᱟ ᱵᱮᱴᱟ? ᱵᱟᱝᱟ ᱵᱟᱵᱟ, ᱥᱩᱠᱷᱟᱹᱞ ᱫᱚ ᱤᱧᱟᱹᱜ ᱢᱟᱭᱟᱝ ᱦᱟᱹᱴᱤᱧ ᱵᱚᱭᱦᱟ ᱫᱚ ᱵᱟᱝ ᱠᱟᱱᱟ᱾ ᱤᱧ ᱢᱟᱭᱟᱝ ᱦᱟᱹᱴᱤᱧ ᱵᱚᱭᱦᱟ ᱛᱟᱭ ᱠᱷᱟᱱ ᱤᱧ ᱵᱤᱨᱩᱫᱷ ᱨᱮ ᱠᱟᱛᱷᱟ ᱫᱚ ᱵᱟᱭ ᱨᱚᱲ ᱠᱮᱭᱟ᱾ ᱪᱮᱫ ᱵᱮᱴᱟ? ᱥᱩᱠᱷᱟᱹᱞ ᱫᱚ ᱡᱚᱛᱷᱟᱛ ᱠᱟᱛᱷᱟ ᱜᱮ ᱢᱮᱱ ᱟᱠᱟᱫ ᱢᱮᱭᱟ ᱵᱮᱴᱟ᱾ ᱢᱮᱱᱠᱷᱟᱱ ᱱᱤᱨᱫᱳᱥᱤ ᱛᱤᱨᱞᱟᱹ ᱦᱚᱯᱚᱱᱟᱜ ᱡᱤᱭᱚᱱ ᱫᱚᱥᱟ ᱫᱚ ᱥᱟᱶᱛᱟ ᱨᱮᱭᱟᱜ ᱡᱚᱛᱷᱟᱛ ᱟᱹᱨᱤ ᱫᱚ ᱵᱟᱝ ᱠᱟᱱᱟ ᱵᱮᱴᱟ᱾ ᱡᱚᱛᱷᱟᱛ ᱟᱹᱨᱤ᱾ ᱵᱟᱵᱟ! ᱡᱚᱛᱷᱟᱛ ᱟᱹᱨᱤ ᱠᱟᱱᱟ ᱥᱮ ᱵᱟᱝ ᱠᱟᱱᱟ, ᱚᱱᱟ ᱫᱚ ᱤᱧ ᱩᱫᱩᱜᱟ᱾ ᱫᱟᱭᱟ ᱢᱮᱱ, ᱥᱩᱠᱷᱟᱹᱞ ᱫᱚ ᱛᱮᱦᱮᱧ ᱜᱮ ᱵᱷᱤᱱᱟᱹ ᱠᱟᱭ ᱦᱩᱭᱩᱜᱼᱟ᱾ ᱟᱢ ᱛᱮᱦᱮᱧ ᱥᱩᱠᱷᱟᱹᱞ ᱵᱮᱴᱟ ᱵᱷᱤᱱᱟᱹ ᱠᱟᱭ ᱨᱮᱭᱟᱜ ᱠᱟᱛᱷᱟᱢ ᱨᱚᱲ ᱮᱫᱟ ᱵᱮᱴᱟ? ᱟᱢ ᱵᱟᱝ ᱛᱟᱦᱮᱸ ᱨᱮ ᱱᱩᱭ ᱥᱩᱠᱷᱟᱹᱞ ᱵᱮᱴᱟ ᱜᱮ ᱵᱟᱨ ᱛᱤ ᱛᱮ ᱨᱩᱣᱟᱹ ᱦᱟᱹᱥᱩ ᱨᱮ ᱟᱹᱭᱩᱨ ᱞᱤᱫᱤᱧᱟ᱾ ᱟᱨ ᱱᱤᱛᱚᱜ ᱦᱩᱰᱤᱧ ᱦᱩᱰᱤᱧ ᱠᱟᱛᱷᱟ ᱛᱮ ᱥᱩᱠᱷᱟᱹᱞ ᱵᱷᱤᱱᱟᱹ ᱠᱟᱭ ᱨᱮᱭᱟᱜ ᱠᱟᱛᱷᱟᱢ ᱢᱮᱱ ᱮᱫᱟ ᱵᱮᱴᱟ᱾ ᱥᱤᱡᱚᱱ, ᱟᱢ ᱫᱚ ᱢᱟᱹᱱᱢᱤ ᱫᱚ ᱵᱟᱝ ᱠᱟᱱᱟᱭᱟ᱾ ᱟᱢ ᱫᱚ ᱢᱟᱹᱱᱢᱤ ᱨᱩᱯ ᱛᱮᱢ ᱡᱟᱱᱟᱢ ᱟᱠᱟᱱ ᱫᱟᱹᱱᱢᱤ ᱠᱟᱱᱟᱢ᱾ ᱟᱨ ᱱᱚᱣᱟ ᱜᱷᱟᱨᱚᱸᱡᱽ ᱨᱮ ᱟᱢ ᱞᱮᱠᱟᱱ ᱜᱤᱫᱟᱹᱨ ᱫᱚ ᱞᱟᱹᱠᱛᱤ ᱵᱟᱹᱧ ᱢᱚᱱᱮ ᱢᱮᱭᱟ᱾ ᱞᱟᱹᱠᱛᱤ ᱵᱟᱹᱧ ᱢᱚᱱᱮ ᱠᱷᱟᱱ ᱥᱤᱡᱚᱱ! ᱤᱧ ᱦᱚᱸ ᱵᱟᱵᱟ ᱢᱮᱱᱛᱮ ᱞᱟᱹᱠᱛᱤ ᱵᱟᱹᱧ ᱢᱚᱱᱮ ᱢᱮᱭᱟ᱾ ᱥᱤᱡᱚᱱ! ᱥᱩᱠᱷᱟᱹᱞ ᱜᱮ ᱟᱹᱥᱩᱞ ᱢᱮᱭᱟ᱾ ᱥᱩᱠᱷᱟᱹᱞ ᱜᱮ ᱟᱹᱥᱩᱞ ᱢᱮᱭᱟ᱾ ᱤᱭᱟᱹ ᱫᱟᱫᱟ, ᱱᱩᱭ ᱵᱟᱵᱟ ᱪᱮᱛᱟᱱ ᱱᱚᱝᱠᱟᱢ ᱵᱮᱣᱦᱟᱨ ᱫᱟᱲᱮᱭᱟᱫᱟ? ᱤᱭᱟᱹ ᱫᱟᱫᱟ, ᱱᱩᱭ ᱵᱟᱵᱟ ᱦᱚᱛᱮ ᱛᱮᱜᱮ ᱱᱚᱣᱟ ᱫᱷᱩᱲᱤ ᱫᱷᱟᱹᱨᱛᱤ ᱢᱟᱨᱥᱟᱞ ᱟᱞᱚᱢ ᱧᱮᱞ ᱠᱟᱫᱟ᱾ ᱟᱨ ᱫᱟᱫᱟ, ᱱᱩᱭ ᱪᱮᱛᱟᱱ ᱱᱚᱝᱠᱟ ᱵᱮᱣᱦᱟᱨ ᱫᱟᱲᱮᱭᱟᱜ ᱠᱟᱱᱟ, ᱤᱧᱟᱹᱜ ᱱᱚᱛᱮ ᱥᱤᱠᱠᱷᱤᱛ ᱢᱟᱹᱱᱢᱤ ᱩᱫᱩᱜᱚᱜᱼᱟ᱾ ᱟᱨ ᱚᱱᱟ ᱠᱟᱹᱢᱤ ᱛᱟᱢ ᱫᱚ ᱢᱩᱨᱩᱠ ᱢᱟᱹᱱᱢᱤ ᱞᱮᱠᱟ᱾ ᱥᱩᱠᱟᱞ! ᱵᱟᱫ ᱜᱮᱞᱟᱝ ᱠᱟᱵᱟ ᱢᱚᱪᱟᱞᱟᱝ ᱛᱟᱯᱟ ᱟᱹᱪᱩᱨ ᱜᱚᱫ ᱠᱟᱛᱟᱢᱟ᱾ ᱟᱲᱟᱜ ᱠᱟᱢ ᱥᱮᱰᱤᱭᱟ᱾ ᱵᱟᱵᱟ ᱪᱮᱫ ᱛᱟᱯᱟᱢ ᱥᱮ ᱪᱮᱫ? ᱛᱟᱯᱟᱢᱟ᱾ ᱥᱤᱨᱡᱚᱱ, ᱥᱩᱠᱟᱞ, ᱱᱚᱣᱟ ᱦᱚᱛᱮᱡ ᱛᱮᱫᱚ ᱟᱞᱚᱵᱤᱱ ᱠᱟᱹᱣᱡᱟᱹ ᱠᱷᱟᱹᱯᱟᱹᱨᱤᱭᱟ᱾ ᱟᱹᱵᱤᱱ ᱵᱤᱱ ᱠᱟᱹᱣᱡᱟᱹ ᱠᱷᱟᱹᱯᱟᱹᱨᱤ ᱞᱮᱠᱷᱟᱱ ᱥᱟᱶᱛᱟ ᱨᱮᱱ ᱢᱟᱹᱱᱢᱤ ᱪᱮᱫ ᱠᱚ ᱢᱚᱱᱮᱭᱟ ᱵᱮᱴᱟ? ᱵᱟᱵᱟ! ᱪᱮᱫ ᱠᱚ ᱢᱚᱱᱮᱭᱟ? ᱱᱚᱣᱟ ᱚᱲᱟᱜ ᱫᱚ ᱤᱧ ᱜᱮ ᱵᱟᱹᱧ ᱛᱟᱦᱮᱱᱟ ᱵᱟᱵᱟ᱾ ᱤᱧ ᱜᱮ ᱵᱟᱹᱧ ᱛᱟᱦᱮᱱᱟ᱾ ᱢᱟᱨᱟᱝ ᱵᱮᱴᱟ, ᱢᱟᱨᱟᱝ ᱵᱮᱴᱟ᱾ ᱠᱟᱛᱷᱟ ᱜᱮ ᱵᱮᱴᱟ, ᱵᱟᱝ ᱜᱮ ᱵᱟᱝ᱾ ᱟᱢ ᱫᱚ ᱱᱚᱣᱟ ᱚᱲᱟᱜ ᱨᱮ ᱪᱮᱫᱟᱜ ᱵᱟᱢ ᱛᱟᱦᱮᱱᱟ ᱫᱟᱫᱟ? ᱤᱧ ᱜᱮ ᱥᱮ ᱦᱩᱰᱤᱧ ᱦᱚᱲ᱾ ᱢᱟᱨᱟᱝ ᱦᱚᱲ ᱪᱮᱛᱟᱱ ᱟᱹᱰᱤ ᱵᱟᱹᱲᱤᱡ ᱵᱟᱹᱲᱤᱡ ᱠᱟᱛᱷᱟᱧ ᱨᱚᱲ ᱠᱟᱫᱟ᱾ ᱦᱚᱯᱚᱱ ᱵᱮᱴᱟ᱾ ᱤᱧᱟᱹᱜ ᱜᱮ ᱡᱚᱠᱷᱚᱱ ᱠᱟᱹᱭ, ᱤᱧᱟᱹᱜ ᱜᱮ ᱡᱚᱠᱷᱚᱱ ᱵᱟᱹᱭ, ᱤᱧ ᱜᱮ ᱱᱚᱣᱟ ᱚᱲᱟᱜ ᱨᱮ ᱵᱟᱹᱧ ᱛᱟᱦᱮᱱᱟ ᱫᱟᱫᱟ᱾ ᱦᱚᱯᱚᱱ ᱵᱮᱴᱟ᱾ ᱤᱧ ᱜᱮ ᱵᱚᱨᱚᱝ ᱡᱟᱦᱟᱸ ᱥᱮᱫ ᱤᱧ ᱩᱰᱩᱠ᱾ ᱵᱟᱝ ᱵᱮᱴᱟ, ᱵᱟᱝ᱾ ᱟᱢ ᱫᱚ ᱚᱠᱟ ᱛᱮᱦᱚᱸ ᱟᱞᱚᱢ ᱪᱟᱞᱟᱜ ᱵᱮᱴᱟ᱾ ᱟᱢᱟᱜ ᱦᱚᱸ ᱱᱚᱣᱟ ᱚᱲᱟᱜ ᱨᱮ ᱛᱟᱦᱮᱸ ᱨᱮᱭᱟᱜ ᱦᱚᱠ ᱟᱹᱭᱫᱟᱹᱨ ᱢᱮᱱᱟᱜ ᱛᱟᱢᱟ ᱵᱮᱴᱟ᱾ ᱵᱟᱝᱟ ᱵᱟᱵᱟ᱾ ᱢᱮᱱᱟᱜ ᱛᱟᱢᱟ᱾ ᱥᱩᱠᱷᱟᱹ ᱫᱚ ᱛᱟᱦᱮᱱ ᱢᱟ ᱪᱮᱫ ᱦᱚᱠ ᱟᱹᱭᱫᱟᱹᱨ ᱜᱮ ᱵᱟᱹᱱᱩᱜ ᱛᱟᱭᱟ᱾ ᱱᱚᱣᱟ ᱚᱲᱟᱜ ᱫᱚ ᱤᱧᱟᱹᱜ ᱪᱟᱹᱠᱨᱤ ᱴᱟᱠᱟ ᱛᱤᱧ ᱵᱮᱱᱟᱣ ᱠᱟᱫᱟ᱾ ᱮ ᱵᱟᱵᱟ, ᱮ ᱵᱟᱵᱟ, ᱤᱧ ᱡᱚᱠᱷᱚᱱ ᱱᱚᱣᱟ ᱚᱲᱟᱜ ᱨᱮ ᱪᱮᱫ ᱦᱚᱠ ᱟᱹᱭᱫᱟᱹᱨ ᱵᱟᱹᱱᱩᱜ ᱛᱤᱧᱟ, ᱮᱱᱠᱷᱟᱱ ᱪᱮᱫᱟᱜ ᱱᱚᱰᱮᱧ ᱛᱟᱦᱮᱱᱟ? ᱤᱧ ᱫᱚ ᱵᱚᱨᱚᱝ ᱡᱟᱦᱟᱸ ᱥᱮᱫ ᱤᱧ ᱩᱰᱩᱠ ᱪᱟᱞᱟᱜᱼᱟ᱾ ᱟᱢ ᱡᱩᱫᱤ ᱱᱚᱣᱟ ᱚᱲᱟᱜ ᱨᱮ ᱵᱟᱢ ᱛᱟᱦᱮᱱᱟ ᱵᱮᱴᱟ, ᱛᱟᱦᱞᱮ ᱠᱷᱟᱱ ᱤᱧ ᱦᱚᱸ ᱵᱟᱹᱧ ᱛᱟᱦᱮᱱᱟ᱾ ᱵᱟᱵᱟ᱾ ᱟᱢᱮᱢ ᱩᱰᱩᱠ ᱪᱟᱞᱟᱣ ᱞᱮᱱᱠᱷᱟᱱ ᱨᱩᱣᱟᱹ ᱦᱟᱹᱥᱩ ᱨᱮ ᱚᱠᱚᱭ ᱧᱮᱞᱤᱧᱟ ᱵᱮᱴᱟ? ᱵᱟᱵᱟ᱾ ᱚᱠᱚᱭ ᱧᱮᱞᱤᱧᱟ? ᱵᱟᱵᱟ, ᱵᱟᱵᱟ, ᱟᱢ ᱧᱮᱞ ᱞᱟᱹᱜᱤᱫ ᱱᱩᱭ ᱫᱟᱫᱟ ᱜᱮ ᱢᱮᱱᱟᱭᱟ᱾ ᱤᱧ ᱠᱚᱪᱷᱟᱲ ᱨᱮ ᱛᱟᱦᱮᱸ ᱠᱟᱛᱮ ᱱᱩᱭ ᱫᱟᱫᱟ ᱜᱮ ᱟᱹᱰᱤ ᱥᱩᱠ ᱨᱮᱭ ᱫᱚᱦᱚ ᱢᱮᱭᱟ᱾ ᱥᱩᱠ ᱛᱮ ᱫᱚᱦᱚᱧᱟ ᱵᱮᱴᱟ᱾ ᱱᱚᱣᱟ ᱫᱚ ᱠᱩᱠᱢᱩ ᱠᱟᱱᱟ ᱦᱚᱯᱚᱱ ᱵᱮᱴᱟ᱾ ᱵᱟᱵᱟ᱾ ᱱᱚᱣᱟ ᱫᱚ ᱠᱩᱠᱢᱩ ᱠᱟᱱᱟ᱾ ᱡᱟᱦᱟᱸᱭ ᱜᱤᱫᱽᱨᱟᱹ ᱵᱟᱹᱱᱩᱜ ᱛᱟᱭᱟ ᱵᱚᱭᱦᱟ ᱪᱮᱛᱟᱱ ᱫᱟᱭᱟ, ᱵᱟᱵᱟ ᱪᱮᱛᱟᱱ ᱫᱩᱞᱟᱹᱲ, ᱩᱱᱤ ᱜᱤᱫᱽᱨᱟᱹ ᱥᱩᱠ ᱛᱮ ᱫᱚᱦᱚ ᱢᱮᱭᱟ ᱦᱚᱯᱚᱱ ᱵᱮᱴᱟ᱾ ᱦᱚᱯᱚᱱ ᱵᱮᱴᱟ, ᱤᱧ ᱦᱚᱸ ᱟᱢ ᱥᱟᱶᱛᱮᱧ ᱪᱟᱞᱟᱜᱼᱟ ᱵᱮᱴᱟ, ᱟᱢ ᱥᱟᱶᱛᱮᱧ ᱪᱟᱞᱟᱜᱼᱟ᱾ ᱵᱟᱝ ᱜᱮ ᱵᱟᱵᱟ, ᱵᱟᱝ᱾ ᱦᱚᱯᱚᱱ ᱵᱮᱴᱟ᱾ ᱟᱢ ᱫᱚ ᱤᱧ ᱥᱟᱶᱛᱮ ᱟᱞᱚᱢ ᱪᱟᱞᱟᱜᱼᱟ᱾ ᱦᱚᱯᱚᱱ ᱵᱮᱴᱟ᱾ ᱤᱧ ᱥᱟᱶᱛᱮ ᱤᱫᱤ ᱠᱟᱛᱮ ᱚᱠᱟᱨᱤᱧ ᱫᱚᱦᱚ ᱢᱮᱭᱟ ᱵᱟᱵᱟ? ᱚᱱᱛᱮ ᱜᱮ ᱢᱮ᱾ ᱟᱢ ᱫᱚ ᱱᱚᱣᱟ ᱚᱲᱟᱜ ᱨᱮᱜᱮ ᱛᱟᱦᱮᱱ ᱦᱩᱭᱩᱜ ᱛᱟᱢᱟ ᱵᱟᱵᱟ᱾ ᱦᱚᱯᱚᱱ ᱵᱮᱴᱟ᱾ ᱛᱟᱦᱮᱱ ᱦᱩᱭᱩᱜ ᱛᱟᱢᱟ᱾ ᱟᱢ ᱱᱚᱣᱟ ᱚᱲᱟᱜ ᱨᱮ ᱛᱟᱦᱮᱱ ᱮᱢ ᱢᱤᱛᱟᱹᱧ ᱠᱟᱱᱟ ᱵᱮᱴᱟ? ᱵᱟᱵᱟ᱾ ᱱᱚᱣᱟ ᱚᱲᱟᱜ ᱨᱤᱧ ᱛᱟᱦᱮᱸ ᱞᱮᱱᱠᱷᱟᱱ ᱫᱩᱠ ᱨᱮᱭᱟᱜ ᱥᱮᱸᱜᱮᱞ ᱛᱤᱧ ᱞᱚ ᱛᱚᱨᱚᱡᱚᱜᱼᱟ ᱵᱮᱴᱟ, ᱞᱚ ᱛᱚᱨᱚᱡᱚᱜᱼᱟ᱾ ᱵᱟᱵᱟ, ᱵᱟᱵᱟ, ᱟᱢ ᱤᱧ ᱥᱟᱶᱛᱮ ᱡᱚᱠᱷᱚᱱ ᱪᱟᱞᱟᱜ ᱥᱟᱱᱟᱭᱮᱫ ᱢᱮᱭᱟ, ᱵᱟᱝᱟ ᱵᱟᱵᱟ, ᱟᱢ ᱤᱫᱤ ᱠᱟᱛᱮ ᱤᱧ ᱫᱚ ᱚᱠᱟᱨᱤᱧ ᱫᱚᱦᱚ ᱢᱮᱭᱟ? ᱦᱚᱯᱚᱱ ᱵᱮᱴᱟ᱾ ᱪᱮᱫ ᱡᱚᱢ ᱠᱟᱛᱮ ᱟᱹᱥᱩᱞ ᱢᱮᱭᱟ ᱵᱟᱵᱟ? ᱟᱨ ᱚᱱᱟ ᱟᱢᱟᱜ ᱢᱮᱫ ᱨᱮᱱᱟᱜ ᱢᱮᱫ ᱫᱟᱜ ᱛᱮ ᱤᱧᱟᱹᱜ ᱛᱟᱲᱟᱢ ᱰᱟᱦᱟᱨ ᱫᱚ ᱟᱞᱚᱢ ᱞᱮᱸᱡᱮᱫ ᱞᱚᱥᱚᱫᱟ ᱵᱟᱵᱟ᱾ ᱦᱚᱯᱚᱱ ᱵᱮᱴᱟ᱾ ᱟᱨ ᱵᱟᱝᱠᱷᱟᱱ ᱛᱟᱲᱟᱢ ᱛᱟᱲᱟᱢ ᱛᱮ ᱛᱟᱲᱟᱢ ᱰᱟᱦᱟᱨᱤᱧ ᱞᱮᱸᱡᱮᱫ ᱧᱩᱨᱟ ᱵᱟᱵᱟ᱾ ᱦᱚᱯᱚᱱ ᱵᱮᱴᱟ᱾ ᱦᱚᱯᱚᱱ ᱵᱮᱴᱟ᱾ ᱱᱚᱣᱟ ᱚᱲᱟᱜ ᱨᱤᱧ ᱛᱟᱦᱮᱸ ᱞᱮᱱᱠᱷᱟᱱ ᱫᱩᱠ ᱨᱮᱭᱟᱜ ᱥᱮᱸᱜᱮᱞ ᱥᱟᱨ ᱛᱮ ᱢᱟᱧ ᱞᱚ ᱛᱚᱨᱚᱡᱚᱜ ᱜᱮ ᱵᱮᱴᱟ᱾ ᱵᱟᱵᱟ᱾ ᱦᱚᱯᱚᱱ ᱵᱮᱴᱟ, ᱟᱞᱟᱝᱟᱜ ᱢᱟ ᱱᱚᱣᱟ ᱚᱲᱟᱜ ᱨᱮ ᱛᱟᱦᱮᱸ ᱨᱮᱭᱟᱜ ᱦᱚᱠ ᱟᱹᱭᱫᱟᱹᱨ ᱫᱚ ᱵᱟᱹᱱᱩᱜ ᱛᱟᱞᱟᱝᱟ᱾ ᱢᱮᱱᱠᱷᱟᱱ ᱟᱞᱟᱝ ᱫᱚ ᱪᱚᱞᱚ ᱦᱟᱱᱟ ᱢᱟᱨᱟᱝ ᱚᱲᱟᱜ ᱨᱮ ᱠᱩᱲᱟᱢ ᱥᱮᱫ ᱨᱮ ᱠᱩᱢᱵᱟ ᱠᱩᱲᱤ ᱚᱲᱟᱜ ᱵᱮᱱᱟᱣ ᱠᱟᱛᱮ ᱚᱱᱛᱮ ᱨᱮᱞᱟᱝ ᱛᱟᱦᱮᱱᱟ ᱵᱮᱴᱟ, ᱚᱱᱛᱮ ᱨᱮᱜᱮ ᱞᱟᱝ ᱛᱟᱦᱮᱱᱟ᱾ ᱴᱷᱤᱠ ᱜᱮᱭᱟ ᱵᱟᱵᱟ, ᱟᱢ ᱡᱚᱠᱷᱚᱱᱮᱢ ᱞᱟᱹᱭᱫᱟ, ᱮᱱᱠᱷᱟᱱ ᱪᱚᱞᱚ, ᱟᱞᱮ ᱫᱚ ᱵᱟᱲᱜᱮ ᱠᱩᱰᱟᱹᱢ ᱨᱮ ᱠᱩᱭᱟᱹ ᱯᱩᱸᱜᱟᱹ ᱚᱲᱟᱜ ᱵᱮᱱᱟᱣ ᱠᱟᱛᱮ ᱚᱱᱛᱮ ᱨᱮᱜᱮ ᱞᱮ ᱛᱟᱦᱮᱱᱟ᱾ ᱦᱮᱸ ᱵᱮᱴᱟ᱾ ᱟᱨ ᱤᱧ ᱫᱚ ᱟᱭ ᱩᱯᱟᱹᱭ ᱵᱮᱱᱟᱣ ᱞᱟᱹᱜᱤᱫ ᱤᱧ ᱫᱚ ᱵᱟᱦᱨᱮ ᱫᱤᱥᱚᱢ ᱛᱮ ᱠᱟᱹᱢᱤ ᱪᱟᱞᱟᱜ ᱵᱟᱵᱟ, ᱵᱟᱦᱨᱮ ᱫᱤᱥᱚᱢ ᱛᱮ ᱠᱟᱹᱢᱤ ᱪᱟᱞᱟᱜ᱾ ᱦᱳᱭ, ᱪᱚᱞᱚ᱾ ᱪᱟᱞᱟᱜ ᱵᱟᱵᱟ᱾ ᱪᱚᱞᱚ ᱞᱟᱝ᱾ ᱴᱷᱤᱠ ᱜᱮᱭᱟ ᱵᱟᱵᱟ, ᱥᱩᱠ ᱛᱮ ᱡᱚᱢ ᱡᱚᱠᱷᱚᱱ ᱠᱟᱛᱷᱟ ᱠᱮᱫ ᱢᱮᱭᱟ, ᱧᱮᱞᱮᱫ ᱢᱮ ᱥᱩᱠᱟᱹᱞ ᱛᱤᱱᱟᱹᱜ ᱥᱩᱠ ᱨᱮ ᱫᱚᱦᱚᱭ ᱢᱮᱭᱟ, ᱥᱩᱠ ᱨᱮ ᱫᱚᱦᱚᱭ᱾ ᱦᱟᱨᱮ ᱧᱮᱞᱚᱜ ᱠᱟᱱ ᱵᱩᱨᱩ ᱥᱚᱸᱜᱟ, ᱚᱱᱛᱮ ᱜᱮᱞᱟᱝ ᱪᱟᱞᱟᱜᱼᱟ᱾ ᱟᱨ ᱚᱸᱰᱮ ᱢᱤᱫᱴᱟᱝ ᱠᱟᱛᱷᱟᱧ ᱞᱟᱹᱭ ᱟᱢᱟ᱾ ᱪᱟᱞᱟ, ᱦᱟᱴ ᱯᱟᱛᱟ ᱪᱷᱟᱛᱟ ᱜᱚᱴᱟᱧ ᱟᱥᱮᱱ ᱢᱮᱭᱟ, ᱢᱮᱱᱠᱷᱟᱱ ᱟᱛᱳ ᱚᱲᱟᱜ ᱨᱮᱱ ᱦᱚᱲᱟᱜ ᱟᱢᱟᱜ ᱤᱧᱟᱹᱜ ᱵᱤᱨᱩᱫᱷ ᱨᱮ ᱢᱮᱫ ᱰᱟᱝᱚᱜ ᱠᱟᱱ ᱛᱟᱠᱚᱣᱟ᱾ ᱰᱟᱝ ᱞᱮᱠᱷᱟᱱ ᱱᱟᱠᱚ ᱥᱮ ᱵᱟᱝ, ᱡᱩᱫᱤ ᱢᱮᱫ ᱦᱚᱴᱚᱨ ᱩᱰᱩᱠ ᱠᱟᱱ ᱛᱟᱠᱚ᱾ ᱦᱚᱴᱚᱨ ᱩᱰᱩᱠ ᱢᱮᱱ ᱞᱮᱠᱷᱟᱱ ᱵᱟᱝ ᱜᱟᱱᱚᱜ ᱡᱟᱞᱟ᱾ ᱟᱞᱟᱝᱟᱜ ᱥᱤᱵᱤᱞ ᱥᱟᱹᱜᱟᱹᱭ ᱛᱟᱞᱟᱨᱮ ᱫᱩᱞᱟᱹᱲ ᱵᱟᱱᱰᱚ ᱵᱟᱹᱭᱨᱤ ᱫᱟᱨᱟᱭ ᱠᱟᱱᱟ᱾ ᱫᱩᱞᱟᱹᱲ ᱵᱟᱱᱰᱚ ᱵᱟᱹᱭᱨᱤ ᱫᱚ ᱟᱢᱟᱜ ᱤᱧᱟᱹᱜ ᱥᱟᱹᱜᱟᱹᱭ ᱫᱚ ᱵᱟᱭ ᱪᱟᱵᱟ ᱠᱮᱭᱟ᱾ ᱟᱨ ᱡᱟᱦᱟᱸᱭ ᱛᱚᱯᱟ ᱨᱮᱭᱟᱜ ᱨᱤᱠᱟᱹᱭᱟ, ᱩᱱᱤ ᱫᱚ ᱢᱟᱱᱥᱤᱠ ᱠᱟᱛᱮ ᱜᱚᱡᱮᱭᱟ᱾ ᱫᱷᱟᱹᱨᱛᱤ ᱯᱩᱨᱤ ᱡᱟᱭᱡᱩᱜᱽ ᱞᱮᱠᱟᱭ ᱵᱟᱹᱜᱤᱭᱟ᱾ ᱡᱟᱭᱡᱩᱜᱽ ᱞᱮᱠᱟᱭ ᱵᱟᱹᱜᱤᱭᱟ᱾ ᱱᱚᱣᱟ ᱞᱟᱹᱜᱤᱫ ᱛᱮ ᱟᱢᱨᱮᱱ ᱢᱟᱱᱥᱤᱠ ᱵᱚᱸᱜᱟ ᱫᱚ ᱱᱟᱯᱟᱭ ᱥᱟᱺᱦᱤᱡ ᱯᱩᱡᱟᱹ ᱮᱢᱟᱭ, ᱯᱩᱡᱟᱹ ᱮᱢᱟᱭ, ᱯᱩᱡᱟᱹ ᱮᱢᱟᱭ, ᱯᱩᱡᱟᱹ ᱮᱢᱟᱭ᱾ ᱱᱚᱣᱟ ᱫᱷᱟᱹᱨᱛᱤ ᱯᱩᱨᱤ ᱨᱮ ᱠᱷᱮᱯᱟ ᱯᱟᱜᱽᱞᱟ ᱯᱟ, ᱯᱟᱜᱽᱞᱟ ᱯᱟ, ᱯᱟᱜᱽᱞᱟ ᱯᱟ᱾ ᱟᱢᱟᱜ ᱤᱧᱟᱹᱜ ᱵᱤᱨᱩᱫᱷ ᱨᱮ ᱡᱟᱦᱟᱸᱭ ᱠᱟᱛᱷᱟᱭ ᱨᱚᱲᱟ, ᱩᱱᱤᱭᱟᱜ ᱢᱚᱪᱟ ᱫᱚᱧ ᱚᱨ ᱯᱟᱲᱟᱜ ᱛᱟᱭᱟ᱾ ᱟᱪᱪᱷᱟ ᱫᱟᱫᱟ, ᱚᱨ ᱯᱟᱲᱟᱜ ᱢᱮᱱ ᱞᱮᱠᱷᱟᱱ ᱵᱟᱝ ᱜᱟᱱᱚᱜᱼᱟ᱾ ᱱᱚᱛᱮ ᱫᱷᱚᱨᱚᱢ ᱟᱞᱟᱝᱟᱜ ᱥᱟᱹᱜᱩᱱ ᱠᱟᱹᱢᱤ ᱨᱮ, ᱟᱞᱟᱝᱟᱜ ᱛᱟᱲᱟᱢ ᱰᱟᱦᱟᱨ ᱨᱮ ᱡᱟᱸᱜᱮ ᱫᱟᱨᱟᱢᱚᱜ ᱠᱟᱱᱟ᱾ ᱡᱟᱦᱟᱱᱟᱜ ᱞᱟᱝ ᱵᱩᱫᱽᱫᱷᱤ ᱛᱮᱜᱮ ᱦᱩᱭᱩᱜ ᱛᱟᱞᱟᱝᱟ᱾ ᱟᱪᱪᱷᱟ ᱫᱟᱫᱟ, ᱢᱟᱥᱮ ᱞᱟᱹᱭ ᱢᱮ, ᱟᱢᱟᱜ ᱵᱚᱦᱚᱜ ᱨᱮ ᱡᱟᱦᱟᱱᱟᱜ ᱵᱩᱫᱽᱫᱷᱤ ᱢᱮᱱᱟᱜᱼᱟ ᱠᱤ? ᱡᱤᱵᱚᱱ, ᱤᱧ ᱫᱚ ᱵᱟᱝ, ᱪᱮᱫ ᱵᱩᱫᱽᱫᱷᱤ ᱜᱮ ᱵᱟᱹᱧ ᱫᱤᱥᱟᱹᱭᱮᱫᱟ᱾ ᱢᱟᱥᱮ ᱟᱢ ᱜᱮ ᱞᱟᱹᱭ ᱛᱟᱞᱟᱝ ᱢᱮ᱾ ᱪᱟᱞᱟ, ᱵᱩᱫᱽᱫᱷᱤᱧ ᱧᱟᱢ ᱟᱠᱟᱫᱟ᱾ ᱟᱢ ᱫᱚ ᱥᱤᱱᱮᱢᱟ ᱨᱮᱱ ᱱᱟᱭᱤᱠᱟᱢ ᱚᱵᱷᱤᱱᱚᱭᱟ ᱟᱨ ᱫᱷᱚᱨᱚᱢ ᱠᱷᱟᱱ ᱵᱷᱤᱞᱮᱱ, ᱟᱨ ᱤᱧ ᱠᱷᱟᱱ ᱫᱚ ᱱᱟᱭᱚᱠ᱾ ᱱᱟᱭᱚᱠ᱾ ᱢᱮᱱᱫᱚ ᱫᱷᱚᱨᱚᱢ ᱚᱲᱟᱜ ᱨᱮ ᱡᱟᱱᱟ ᱥᱟᱢᱥᱟ ᱠᱟᱛᱮ ᱜᱮ ᱪᱟᱞᱟᱣ ᱦᱩᱭᱩᱜ ᱛᱟᱢᱟ, ᱪᱟᱞᱟᱣ ᱦᱩᱭᱩᱜ ᱛᱟᱢᱟ᱾ ᱫᱷᱚᱨᱚᱢᱟᱜ ᱠᱚᱞᱟ ᱨᱮ ᱥᱟᱵ ᱠᱟᱛᱮᱢ ᱦᱚᱦᱚᱭᱟ, "ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾" ᱟᱨ ᱤᱧ ᱠᱷᱟᱱ ᱫᱚ ᱱᱤᱭᱚᱛ ᱨᱮ ᱢᱟᱛᱟᱭ ᱢᱟᱛᱟᱞ ᱯᱟᱹᱣᱨᱟᱹ ᱧᱩ ᱵᱩᱞ ᱠᱟᱛᱮᱧ ᱥᱮᱴᱮᱨᱮᱭᱟ, ᱥᱮᱴᱮᱨᱮᱭᱟ, ᱥᱮᱴᱮᱨᱮᱭᱟ᱾ ᱢᱟᱛᱟᱭ ᱢᱟᱨᱟᱢᱵᱟ, ᱫᱷᱚᱨᱚᱢ ᱫᱚ ᱵᱟᱹᱲᱤᱡ ᱮ ᱢᱚᱱᱮᱭᱟ ᱟᱨ ᱚᱱᱟ ᱚᱲᱟᱜ ᱠᱷᱚᱱᱮ ᱞᱟᱜᱟ ᱚᱰᱚᱠᱮᱭᱟ᱾ ᱥᱟᱹᱨᱤᱜᱮ, ᱟᱢᱟᱜ ᱵᱩᱫᱽᱫᱷᱤ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱪᱪᱷᱟ᱾ ᱨᱟᱹᱥᱠᱟᱹ ᱛᱮ ᱮᱱᱮᱡ ᱡᱚᱝ ᱜᱮ ᱥᱟᱱᱟᱧ ᱠᱟᱱᱟ, ᱥᱮᱨᱮᱧ ᱡᱚᱝ ᱜᱮ ᱥᱟᱱᱟᱧ ᱠᱟᱱᱟ᱾ ᱥᱟᱹᱨᱤ ᱥᱟᱹᱨᱤ? ᱮᱠᱟᱞ ᱥᱟᱹᱨᱤ᱾ ᱯᱷᱟᱹᱜᱩᱱ ᱵᱚᱸᱜᱟ ᱨᱮᱱᱟᱜ ᱵᱚᱞᱚ ᱯᱷᱟᱹᱜᱩᱱ ᱢᱟᱦᱟ᱾ ᱢᱟᱞᱟ ᱯᱚᱛᱟᱢ ᱞᱮᱠᱟ ᱯᱷᱟᱹᱜᱩᱱ ᱵᱚᱸᱜᱟ, ᱚᱠᱟ ᱠᱩᱱᱟᱹᱢᱤ ᱪᱟᱸᱫᱟ ᱞᱮᱠᱟ, ᱠᱩᱲᱟᱹᱣ ᱛᱟᱦᱮᱱᱟᱞᱟᱝ ᱢᱟᱞᱟ ᱯᱚᱛᱟᱢ ᱞᱮᱠᱟ᱾ ᱮ ᱜᱟᱛᱮ, ᱜᱟᱛᱮ ᱨᱮ, ᱜᱟᱛᱮ ᱨᱮ, ᱟᱹᱛᱩ ᱞᱮᱱ ᱟᱹᱰᱤ ᱟᱭᱢᱟ ᱥᱚᱨᱮᱥ᱾ ᱵᱟᱦᱟ ᱵᱟᱜᱟᱱ ᱡᱮᱢᱚᱱ ᱧᱮᱞᱛᱮ ᱟᱹᱰᱤ ᱪᱚᱨᱚᱠ, ᱟᱢᱟᱜ ᱫᱩᱞᱟᱹᱲ ᱟᱹᱰᱤ ᱟᱭᱢᱟ ᱥᱚᱨᱮᱥᱟ᱾ ᱮ ᱜᱟᱛᱮ ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱫᱩᱞᱟᱹᱲ ᱰᱚᱜᱟ᱾ ᱮ ᱜᱟᱛᱮ ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱫᱩᱞᱟᱹᱲ ᱰᱚᱜᱟ᱾ ᱯᱷᱟᱹᱜᱩᱱ ᱵᱚᱸᱜᱟ ᱚᱠᱟ ᱠᱩᱱᱟᱹᱢᱤ ᱪᱟᱸᱫᱚ ᱞᱮᱠᱟ ᱡᱩᱲᱟᱹᱣ ᱛᱟᱦᱮᱱᱟᱞᱟᱝ ᱢᱟᱞᱟ ᱯᱩᱛᱟᱹᱢ ᱞᱮᱠᱟ᱾ ᱯᱷᱟᱹᱜᱩᱱ ᱵᱚᱸᱜᱟ ᱚᱠᱟ ᱠᱩᱱᱟᱹᱢᱤ ᱪᱟᱸᱫᱚ ᱞᱮᱠᱟ ᱡᱩᱲᱟᱹᱣ ᱛᱟᱦᱮᱱᱟᱞᱟᱝ ᱢᱟᱞᱟ ᱯᱩᱛᱟᱹᱢ ᱞᱮᱠᱟ᱾ ᱮ ᱜᱟᱛᱮ ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱡᱤᱭᱚᱱ ᱰᱚᱜᱟ᱾ ᱮ ᱜᱟᱛᱮ ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱡᱤᱭᱚᱱ ᱰᱚᱜᱟ᱾ ᱮ ᱜᱟᱛᱮ ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱡᱤᱭᱚᱱ ᱰᱚᱜᱟ᱾ ᱮ ᱜᱟᱛᱮ ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱡᱤᱭᱚᱱ ᱰᱚᱜᱟ᱾ ᱪᱟᱞᱟᱣ᱾ ᱟᱫᱚ ᱚᱠᱛᱚ ᱵᱟᱝ ᱵᱤᱞᱚᱢ ᱠᱟᱛᱮ ᱮᱸᱰᱮᱠᱷᱟᱱ ᱛᱮᱦᱮᱧ ᱠᱷᱚᱱ ᱜᱮ ᱮᱦᱚᱵᱟᱞᱟᱝ ᱟᱞᱟᱝᱟᱜ ᱥᱟᱹᱜᱩᱱ ᱠᱟᱹᱢᱤ᱾ ᱦᱳᱭ ᱛᱚᱵᱮ᱾ ᱮᱠᱫᱚᱢ ᱥᱩᱜᱤᱭᱟᱜ ᱥᱟᱹᱨᱤ ᱵᱤᱪᱟᱹᱨᱮᱢ ᱠᱷᱚᱡᱚᱜ ᱠᱟᱱᱟ, ᱦᱮᱸ? ᱭᱟ, ᱥᱩᱜᱤᱭᱟᱜ ᱥᱟᱹᱨᱤ ᱵᱤᱪᱟᱹᱨ ᱫᱚ ᱛᱤᱥ ᱨᱮᱦᱚᱸ ᱵᱟᱢ ᱧᱟᱢᱟ᱾ ᱛᱤᱥ ᱨᱮᱦᱚᱸ ᱵᱟᱢ ᱧᱟᱢᱟ᱾ ᱢᱟᱨᱟᱝ ᱵᱮᱴᱟ᱾ ᱦᱚᱞᱟ ᱠᱷᱚᱱᱟᱜ ᱨᱩᱣᱟᱹ ᱨᱟᱵᱟᱝ ᱜᱤᱧ ᱵᱩᱡᱷᱟᱹᱣ ᱮᱫᱟ ᱵᱮᱴᱟ᱾ ᱪᱚᱞᱚ ᱥᱮ ᱰᱟᱠᱛᱟᱨ ᱚᱲᱟᱜ ᱛᱮ ᱤᱫᱤᱧ ᱢᱮ᱾ ᱵᱟᱵᱟ, ᱟᱢ ᱰᱟᱠᱛᱟᱨ ᱚᱲᱟᱜ ᱤᱫᱤ ᱞᱟᱹᱜᱤᱫ ᱤᱧᱟᱹᱜ ᱢᱤᱫ ᱩᱰᱤ ᱦᱚᱸ ᱚᱠᱛᱚ ᱜᱮ ᱵᱟᱹᱱᱩᱜ ᱛᱤᱧᱟᱹ᱾ ᱟᱨ ᱛᱟᱪᱷᱟᱲᱟ ᱟᱢ ᱨᱮ ᱥᱚᱫᱚᱨ ᱦᱚᱸ ᱵᱟᱝ ᱪᱟᱞᱟᱣ ᱠᱟᱱ᱾ ᱦᱚᱯᱚᱱ ᱵᱮᱴᱟ, ᱦᱚᱯᱚᱱ ᱵᱮᱴᱟ ᱥᱩᱠᱟᱞ ᱫᱚ ᱟᱭᱳ ᱯᱟᱹᱭ ᱞᱟᱹᱜᱤᱫ ᱵᱟᱦᱨᱮ ᱠᱟᱹᱢᱤ ᱪᱟᱞᱟᱣ ᱠᱟᱱᱟ ᱵᱮᱴᱟ᱾ ᱵᱟᱦᱨᱮ ᱠᱟᱹᱢᱤ ᱪᱟᱞᱟᱣ ᱠᱟᱱᱟᱭ? ᱥᱮ ᱫᱷᱚᱨᱚᱢ ᱥᱟᱞᱟᱜ ᱜᱟᱛᱮ ᱠᱟᱛᱮ ᱥᱟᱶᱛᱟ ᱥᱩᱥᱟᱹᱨ, ᱥᱚᱢᱟᱡᱽ ᱥᱩᱥᱟᱹᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱩᱱ ᱜᱚᱲᱚᱭ ᱥᱮᱱ ᱠᱟᱱᱟ᱾ ᱢᱟᱨᱟᱝ ᱵᱮᱴᱟ᱾ ᱚᱱᱟ ᱛᱮ ᱥᱚᱠᱛᱤ ᱡᱚᱢ ᱠᱟᱥᱟ ᱠᱮᱫ ᱢᱮᱭᱟ᱾ ᱢᱟᱨᱟᱝ ᱵᱮᱴᱟ᱾ ᱟᱨ ᱚᱱᱟ ᱵᱮᱜᱚᱨ ᱟᱵᱚ ᱫᱚᱵᱚᱱ ᱵᱮᱱᱟᱣ ᱠᱟᱱᱟ᱾ ᱵᱮᱱᱟᱣ ᱠᱟᱱᱟ ᱵᱚᱱ ᱵᱮᱴᱟ᱾ ᱢᱟᱭᱟ ᱱᱟᱹᱲᱤ ᱫᱚ ᱵᱟᱝ ᱢᱤᱫ ᱛᱟᱵᱚᱱᱟ᱾ ᱜᱷᱟᱨᱚᱸᱡᱽ ᱛᱟᱞᱟᱨᱮ ᱠᱟᱹᱣᱡᱤ ᱠᱷᱟᱹᱯᱟᱹᱨᱤ ᱛᱟᱦᱮᱱ ᱜᱮᱭᱟ᱾ ᱚᱱᱟ ᱢᱮᱱᱛᱮ ᱵᱟᱝ ᱵᱚᱱ ᱥᱩᱞᱩᱠᱟ ᱵᱮᱴᱟ᱾ ᱱᱤᱛᱚᱜ ᱫᱚ ᱥᱩᱞᱩᱠᱚᱜ ᱥᱟᱱᱟᱭᱮᱫ ᱢᱮᱭᱟ᱾ ᱟᱨ ᱱᱤᱛᱚᱜ ᱫᱚᱢ ᱥᱩᱞᱩᱠᱚᱜ ᱜᱮᱭᱟ᱾ ᱪᱮᱫᱟᱜ ᱥᱮ ᱴᱟᱠᱟ ᱵᱟᱝ ᱛᱮᱢ ᱨᱩᱣᱟᱹ ᱛᱮᱢ ᱨᱮᱦᱮ ᱨᱮᱦᱮ ᱠᱟᱱᱟ᱾ ᱢᱟᱨᱟᱝ ᱵᱮᱴᱟ, ᱟᱢ ᱛᱮᱦᱮᱧ ᱱᱚᱝᱠᱟᱱ ᱠᱟᱛᱷᱟᱢ ᱢᱮᱱ ᱫᱟᱲᱮᱭᱟᱫᱤᱧᱟ ᱵᱮᱴᱟ? ᱟᱢ ᱟᱭᱳ ᱵᱚᱸᱜᱟ ᱛᱟᱞᱟ ᱛᱟᱭᱚᱢ ᱚᱱᱟ ᱟᱡ ᱠᱚᱠᱚ ᱜᱷᱚᱲᱟ ᱠᱟᱛᱮᱧ ᱦᱟᱨᱟ ᱵᱩᱨᱩ ᱠᱮᱫ ᱵᱮᱱᱟ᱾ ᱢᱮᱱᱠᱷᱟᱱ ᱤᱧᱟᱹᱜ ᱟᱥ ᱵᱟᱝ ᱛᱟᱦᱮᱸ ᱞᱮᱱᱟ ᱵᱮᱴᱟ, ᱛᱮᱦᱮᱧ ᱱᱚᱝᱠᱟᱱ ᱠᱩᱲᱟᱹᱭᱮᱢ ᱥᱚᱝ ᱤᱧᱟ ᱢᱮᱱᱛᱮ᱾ ᱦᱮᱭᱟ ᱥᱤᱨᱡᱚᱱ, ᱟᱢ ᱫᱚ ᱢᱟᱹᱱᱢᱤ ᱫᱚᱢ ᱵᱟᱝ ᱠᱟᱱᱟᱭᱟ, ᱟᱢ ᱫᱚ ᱠᱟᱱᱟᱢ ᱫᱟᱹᱱᱢᱤ᱾ ᱪᱮᱫ? ᱤᱧ ᱫᱚ ᱫᱟᱹᱱᱢᱤ? ᱤᱧ ᱫᱚ ᱫᱟᱹᱱᱢᱤ ᱠᱟᱱᱟᱧ? ᱟᱨ ᱤᱧ ᱫᱚ ᱤᱧ ᱠᱷᱚᱱ ᱩᱰᱩᱠ ᱠᱤᱫᱤᱧ ᱢᱮ᱾ ᱥᱟᱹᱜᱟᱹᱭ ᱛᱮᱦᱮᱧ ᱛᱚᱯᱟᱜ ᱮᱱᱟ, ᱥᱚᱦᱟᱜᱽ ᱫᱩᱞᱟᱹᱲ ᱦᱚᱸ ᱪᱟᱵᱟ ᱮᱱᱟ᱾ ᱢᱟᱭᱟ ᱥᱟᱹᱜᱟᱹᱭ ᱛᱮᱦᱮᱧ ᱛᱚᱯᱟᱜ ᱮᱱᱟ, ᱥᱚᱦᱟᱜᱽ ᱫᱩᱞᱟᱹᱲ ᱦᱚᱸ ᱪᱟᱵᱟ ᱮᱱᱟ᱾ ᱦᱟᱭ ᱨᱮ ᱪᱟᱸᱫᱚ ᱵᱚᱸᱜᱟ, ᱦᱟᱭ ᱨᱮ ᱡᱚᱱᱚᱢ ᱫᱟᱛᱟ, ᱪᱮᱫ ᱮᱢ ᱠᱷᱮᱞᱳᱰᱮᱜᱼᱟ ᱡᱤᱭᱚᱱ ᱨᱮ ᱫᱚ ᱱᱚᱝᱠᱟ? ᱵᱟᱝ ᱫᱚ ᱟᱢᱟᱜ ᱜᱮ ᱫᱳᱥ, ᱵᱟᱝ ᱫᱚ ᱤᱧᱟᱹᱜ ᱜᱮ ᱫᱳᱥ, ᱨᱟᱹᱯᱩᱫ ᱮᱱᱟ ᱛᱮᱦᱮᱧ᱾ ᱢᱟᱨᱟᱝ ᱵᱮᱴᱟ, ᱟᱢ ᱛᱮᱦᱮᱧᱮᱢ ᱫᱟᱞ ᱠᱤᱫᱤᱧᱟ ᱵᱮᱴᱟ᱾ ᱟᱢ ᱛᱮᱦᱮᱧᱮᱢ ᱫᱟᱞ ᱠᱤᱫᱤᱧᱟ᱾ ᱩᱰᱩᱠ ᱪᱟᱞᱟᱜ ᱠᱟᱹᱱᱟᱹᱧ ᱵᱮᱴᱟ᱾ ᱩᱰᱩᱠ ᱪᱟᱞᱟᱜ ᱠᱟᱹᱱᱟᱹᱧ᱾ ᱢᱮᱱᱠᱷᱟᱱ ᱩᱰᱩᱠ ᱪᱟᱞᱟᱣ ᱢᱟᱲᱟᱝ ᱨᱤᱧ ᱞᱟᱹᱭ ᱦᱚᱴᱚ ᱟᱢ ᱠᱟᱱᱟ, ᱥᱟᱶᱛᱟ ᱨᱮᱱ ᱢᱟᱹᱱᱢᱤ ᱴᱷᱮᱱ ᱱᱟᱯᱟᱭ ᱛᱷᱩᱢ ᱫᱚ ᱛᱤᱥ ᱦᱚᱸ ᱵᱟᱢ ᱧᱟᱢᱟ ᱵᱮᱴᱟ᱾ ᱛᱤᱥ ᱦᱚᱸ ᱵᱟᱢ ᱧᱟᱢᱟ ᱵᱮᱴᱟ, ᱛᱤᱥ ᱦᱚᱸ ᱵᱟᱢ ᱧᱟᱢᱟ᱾ ᱦᱮᱸ, ᱛᱤᱥ ᱦᱚᱸ ᱵᱟᱝ᱾ ᱵᱟᱵᱟ, ᱤᱧᱟᱹᱜ ᱱᱟᱯᱟᱭ ᱛᱷᱩᱢ ᱨᱮᱱᱟᱜ ᱞᱟᱹᱠᱛᱤ ᱵᱟᱹᱱᱩᱜ ᱛᱤᱧᱟ ᱵᱟᱵᱟ, ᱞᱟᱹᱠᱛᱤ ᱵᱟᱹᱱᱩᱜ᱾ ᱥᱤᱡᱚᱱ, ᱟᱸᱡᱚᱢ ᱠᱤᱫᱟᱹᱧ ᱵᱟᱝᱢᱟ ᱟᱢ ᱵᱟᱵᱟ ᱚᱲᱟᱜ ᱠᱷᱚᱱᱮᱢ ᱞᱟᱜᱟ ᱩᱰᱩᱠ ᱠᱮᱫᱮᱭᱟ᱾ ᱟᱫᱚ ᱪᱤᱠᱟᱹᱭᱮᱱ ᱛᱮ? ᱱᱚᱣᱟ ᱫᱚ ᱟᱢᱟᱜ ᱡᱚᱛᱷᱟᱛ ᱠᱟᱹᱢᱤ ᱫᱚ ᱵᱟᱝ ᱦᱩᱭ ᱞᱮᱱᱟ᱾ ᱡᱚᱛᱷᱟᱛ ᱠᱟᱹᱢᱤ ᱠᱟᱱᱟ ᱥᱮ ᱵᱟᱝ ᱠᱟᱱᱟ, ᱚᱱᱟ ᱫᱚ ᱤᱧ ᱵᱩᱡᱷᱟᱹᱣᱟ᱾ ᱟᱢᱟᱜ ᱚᱱᱟ ᱡᱚᱛᱷᱟᱛ ᱠᱟᱹᱢᱤ ᱦᱚᱛᱮᱡ ᱛᱮᱜᱮ ᱛᱚ ᱛᱮᱦᱮᱧ ᱥᱟᱶᱛᱟ ᱛᱟᱞᱟᱨᱮ ᱥᱩᱜᱤ ᱦᱟᱞᱮ ᱰᱟᱞᱮ ᱵᱟᱲᱟᱭ ᱠᱟᱱᱟ᱾ ᱢᱟᱨᱟᱝ ᱥᱩᱜᱤ ᱫᱚ ᱟᱵᱚ ᱥᱟᱶᱛᱟ ᱨᱮᱱᱟᱜ ᱟᱹᱱ ᱟᱹᱨᱤ ᱞᱮᱠᱟᱛᱤᱧ ᱮᱢ ᱩᱰᱩᱠ ᱠᱟᱫᱮᱭᱟ᱾ ᱥᱤᱨᱡᱚᱱ ᱵᱟ, ᱥᱟᱶᱛᱟ ᱨᱮᱱᱟᱜ ᱟᱹᱨᱤ ᱞᱮᱠᱟᱛᱮ ᱥᱩᱜᱤ ᱫᱚᱢ ᱮᱢ ᱩᱰᱩᱠ ᱠᱟᱫᱮᱭᱟ᱾ ᱥᱟᱶᱛᱟ ᱨᱮᱱᱟᱜ ᱠᱟᱛᱷᱟᱢ ᱨᱚᱲ ᱮᱫᱟ, ᱵᱟᱲᱟᱭᱟᱢ ᱵᱟᱦᱟ ᱵᱚᱸᱜᱟ ᱨᱮ ᱪᱤᱞᱤ ᱫᱟᱲᱮ ᱠᱚ ᱞᱟᱜᱟᱜᱼᱟ? ᱵᱟᱲᱟᱭᱟᱢ ᱥᱟᱶᱛᱟ ᱨᱮᱱᱟᱜ ᱞᱟᱠᱪᱟᱨ ᱮᱱᱮᱡ ᱥᱮᱨᱮᱧ? ᱴᱟᱢᱟᱠ ᱜᱚᱜ ᱠᱟᱛᱮ ᱵᱟᱦᱟ ᱮᱱᱮᱡ ᱟᱠᱷᱲᱟ ᱨᱮ ᱟᱵᱚᱨᱮᱱ ᱢᱟᱹᱭ ᱫᱟᱹᱭ ᱛᱟᱠᱚ ᱢᱤᱫ ᱟᱠᱷᱲᱟ ᱜᱟᱱᱮᱢ ᱮᱱᱮᱡ ᱟᱹᱪᱩᱨ ᱫᱟᱲᱮ ᱟᱠᱟᱫ ᱠᱚᱣᱟ? ᱵᱟᱝ, ᱟᱢ ᱫᱚ ᱴᱤᱵᱷᱤ ᱨᱮᱱᱟᱜ ᱨᱤᱢᱳᱴ ᱜᱮᱢ ᱴᱤᱯᱟᱹᱣ ᱫᱟᱲᱮᱭᱟᱜᱼᱟ, ᱢᱮᱱᱠᱷᱟᱱ ᱢᱤᱫ ᱟᱠᱷᱲᱟ ᱜᱟᱱ ᱛᱩᱢᱫᱟᱜ ᱪᱮᱴᱟᱜ ᱨᱮᱱᱟᱜ ᱢᱩᱨᱟᱹᱫ ᱫᱚ ᱵᱟᱹᱱᱩᱜ ᱟᱠᱟᱫ ᱛᱟᱢᱟ᱾ ᱟᱨ ᱚᱱᱟ ᱛᱮᱜᱮ ᱛᱚ ᱛᱮᱦᱮᱧ ᱞᱟᱠᱪᱟᱨ ᱮᱱᱮᱡ ᱥᱮᱨᱮᱧ ᱢᱟᱹᱡᱩᱞᱚᱜ ᱠᱟᱱᱟ᱾ ᱮ ᱫᱷᱚᱨᱚᱢ! ᱛᱤᱱᱟᱹᱜ ᱜᱟᱱ ᱥᱟᱱᱛᱟᱲ ᱟᱵᱚ ᱥᱮᱨᱣᱟ ᱨᱮᱱᱟᱜ ᱠᱚ ᱮᱱᱮᱡ ᱥᱮᱨᱮᱧ ᱮᱫᱟ, ᱟᱨ ᱛᱤᱱᱟᱹᱜ ᱜᱟᱱ ᱢᱟᱹᱱᱢᱤ ᱟᱵᱚᱣᱟᱜ ᱟᱹᱱ ᱟᱹᱨᱤ ᱠᱚ ᱢᱟᱱᱟᱣ ᱵᱟᱛᱟᱣ ᱮᱫᱟ? ᱚᱠᱚᱭ ᱠᱚ ᱢᱟᱱᱟᱣ ᱵᱟᱛᱟᱣ ᱮᱫᱟ? ᱟᱢ ᱞᱮᱠᱟᱱ ᱵᱷᱟᱝᱠᱮᱲᱟ ᱠᱚ᱾ ᱚᱱᱮ ᱛᱮᱭᱟ ᱫᱷᱚᱨᱚᱢ, ᱦᱟᱸᱰᱮ ᱱᱟᱰᱮ ᱵᱟᱦᱟ ᱠᱟᱨᱟᱢ ᱮᱱᱮᱡ ᱥᱮᱨᱮᱧ ᱦᱮᱯᱨᱟᱣ ᱦᱩᱭᱩᱜ ᱠᱟᱱᱟ᱾ ᱟᱨ ᱥᱚᱦᱨᱟᱭ ᱨᱮᱦᱚᱸ ᱜᱩᱴᱟᱹ ᱛᱮᱯᱮ ᱨᱩᱭᱫᱟ᱾ ᱟᱨ ᱮᱱᱛᱮ ᱨᱮᱦᱚᱸ ᱢᱮᱢᱮᱱ ᱠᱟᱱᱟ ᱮᱱᱮᱡ ᱥᱮᱨᱮᱧ ᱢᱟᱹᱡᱩᱞᱚᱜ ᱠᱟᱱᱟ᱾ ᱥᱤᱨᱡᱚᱱ, ᱟᱢ ᱞᱮᱠᱟᱱ ᱥᱤᱠᱠᱷᱤᱛᱚ ᱪᱟᱹᱠᱨᱤᱭᱟᱱ ᱦᱚᱲ ᱜᱮᱛᱚ ᱥᱟᱶᱛᱟ ᱟᱹᱨᱥᱤ ᱨᱮᱱᱟᱜ ᱟᱹᱱ ᱟᱹᱨᱤ ᱵᱟᱝ ᱯᱮ ᱢᱟᱱᱟᱣ ᱵᱟᱛᱟᱣ ᱮᱫᱟ, ᱞᱟᱠᱪᱟᱨ ᱮᱱᱮᱡ ᱥᱮᱨᱮᱧ ᱵᱟᱝ ᱯᱮ ᱠᱩᱥᱤᱭᱟᱜ ᱠᱟᱱᱟ᱾ ᱮᱸᱰᱮᱠᱷᱟᱱ ᱞᱟᱠᱪᱟᱨ ᱮᱱᱮᱡ ᱥᱮᱨᱮᱧ ᱡᱤᱭᱟᱹᱜᱼᱟ ᱪᱤᱠᱟᱹᱛᱮ? ᱮ ᱫᱷᱚᱨᱚᱢ! ᱮᱭ ᱞᱟᱠᱪᱟᱨ ᱱᱮᱢᱟᱪᱟᱨ ᱥᱟᱱᱟᱢᱟᱜ ᱟᱫ ᱪᱟᱵᱟ ᱩᱛᱟᱹᱨᱚᱜᱼᱟ᱾ ᱡᱮ ᱟᱹᱰᱤ ᱡᱟᱭᱜᱟ ᱨᱮ ᱜᱟᱭᱟᱱ ᱦᱮᱯᱨᱟᱣ ᱦᱩᱭᱩᱜ ᱠᱟᱱᱟ, ᱢᱮᱱᱠᱷᱟᱱ ᱡᱚᱛᱷᱟᱛ ᱚᱠᱛᱚ ᱨᱮ ᱠᱚᱢᱤᱴᱤ ᱜᱟᱭᱟᱱ ᱠᱚ ᱢᱩᱪᱟᱹᱫ ᱫᱟᱲᱮᱭᱟᱜ ᱠᱟᱱᱟ? ᱵᱟᱝ ᱠᱚ ᱫᱟᱲᱮᱭᱟᱜ ᱠᱟᱱᱟ᱾ ᱠᱟᱛᱷᱟ ᱫᱚ ᱚᱱᱟ ᱫᱚ ᱵᱟᱝ, ᱜᱟᱭᱟᱱ ᱫᱚᱞ ᱠᱚ ᱡᱚᱛᱷᱟᱛ ᱚᱠᱛᱚ ᱨᱮ ᱵᱟᱝ ᱠᱚ ᱥᱮᱴᱮᱨ ᱫᱟᱲᱮᱭᱟᱜ ᱠᱟᱱ ᱠᱷᱟᱹᱛᱤᱨ ᱠᱚᱢᱤᱴᱤ ᱡᱚᱛᱷᱟᱛ ᱚᱠᱛᱚ ᱨᱮ ᱜᱟᱭᱟᱱ ᱵᱟᱝ ᱠᱚ ᱢᱩᱪᱟᱹᱫ ᱫᱟᱲᱮᱭᱟᱜ ᱠᱟᱱᱟ᱾ ᱜᱟᱭᱟᱱ ᱠᱚᱢᱤᱴᱤ ᱠᱚ ᱠᱩᱨᱩᱢᱩᱴᱩ ᱠᱟᱫᱟ, ᱜᱟᱭᱟᱱ ᱛᱟᱞᱟᱛᱮ ᱢᱟᱹᱱᱢᱤ ᱫᱤᱥ ᱦᱩᱫᱤᱥ ᱮᱢᱟ ᱠᱚ ᱟᱨ ᱞᱟᱠᱪᱟᱨ ᱮᱱᱮᱡ ᱥᱮᱨᱮᱧ ᱡᱤᱭᱟᱹᱣ ᱫᱚᱦᱚ᱾ ᱟᱨ ᱚᱱᱟ ᱛᱮᱜᱮ ᱛᱚ ᱵᱤᱪᱟᱹᱨᱤᱭᱟᱹ ᱜᱚᱢᱠᱮ ᱠᱚᱦᱚᱸ ᱥᱮᱨᱢᱟ ᱥᱤᱥᱤᱨ ᱫᱟᱜ ᱡᱚᱨᱚᱜ ᱠᱟᱱ ᱨᱮᱦᱚᱸ ᱢᱤᱫ ᱧᱤᱫᱟᱹ ᱫᱩᱲᱩᱵ ᱜᱮᱠᱚ ᱛᱟᱦᱮᱱ ᱠᱟᱱᱟ ᱥᱟᱹᱨᱤ ᱵᱤᱪᱟᱹᱨ ᱞᱟᱹᱜᱤᱫ ᱛᱮ᱾ ᱚᱱᱟᱛᱮ ᱤᱧᱟᱹᱜ ᱢᱮᱱ, ᱥᱟᱶᱛᱟ ᱛᱟᱞᱟᱨᱮ ᱥᱩᱜᱤ ᱦᱟᱞᱮ ᱰᱟᱞᱮ ᱵᱟᱲᱟᱭ ᱠᱟᱱᱟ, ᱫᱮ ᱟᱯᱱᱟᱨ ᱨᱩᱣᱟᱹᱲᱮᱢ, ᱮᱸᱰᱮᱠᱷᱟᱱ ᱜᱮ ᱟᱵᱚᱣᱟᱜ ᱥᱟᱶᱛᱟ ᱟᱹᱨᱥᱤ ᱡᱟᱭᱡᱩᱜᱽ ᱡᱤᱭᱟᱹᱣ ᱟᱨ ᱡᱤᱭᱟᱹᱲ ᱜᱮ ᱛᱟᱦᱮᱱᱟ᱾ ᱡᱤᱭᱟᱹᱲ ᱛᱟᱦᱮᱱᱟ ᱥᱮ ᱵᱟᱝ ᱛᱟᱦᱮᱱᱟ, ᱚᱱᱟ ᱫᱚ ᱵᱟᱹᱧ ᱧᱮᱞᱟ᱾ ᱮᱱᱛᱮ ᱨᱮᱦᱚᱸ ᱞᱟᱹᱭᱟᱢ ᱠᱟᱱᱟ, ᱥᱩᱜᱤ ᱫᱚ ᱚᱦᱚᱜᱤᱧ ᱟᱯᱱᱟᱨ ᱠᱮᱭᱟ᱾ ᱤᱧᱟᱹᱜ ᱚᱲᱟᱜ ᱠᱷᱚᱱ ᱩᱰᱩᱝ ᱜᱚᱫᱚᱜ ᱢᱮ, ᱟᱨ ᱵᱟᱝᱠᱷᱟᱱᱤᱧ ᱰᱷᱟᱠᱞᱟ ᱩᱰᱩᱝ ᱠᱟᱢᱟ᱾ ᱥᱤᱨᱡᱚᱱ ᱵᱟ, ᱟᱹᱰᱤ ᱢᱟᱹᱱᱟᱱ ᱢᱟᱱᱚᱛᱟᱱ ᱩᱫᱩᱜᱚᱜ ᱠᱟᱱᱟ᱾ ᱮ ᱥᱤᱨᱡᱚᱱ, ᱱᱚᱰᱮ ᱫᱚ ᱤᱧ ᱛᱮᱜᱤᱧ ᱦᱮᱡ ᱟᱠᱟᱱᱟ, ᱤᱧ ᱛᱮᱜᱤᱧ ᱩᱰᱩᱠ ᱪᱟᱞᱟᱜᱼᱟ᱾ ᱪᱟᱞᱟᱜ ᱢᱟᱲᱟᱝ ᱤᱧ ᱞᱟᱹᱭ ᱦᱚᱴᱚᱣᱟᱢ ᱠᱟᱱᱟ, ᱢᱤᱫ ᱫᱤᱱ ᱵᱟᱝ ᱢᱤᱫ ᱫᱤᱱ ᱱᱚᱣᱟ ᱨᱮᱱᱟᱜ ᱥᱟᱹᱨᱤ ᱵᱤᱪᱟᱹᱨ ᱫᱚᱢ ᱧᱟᱢ ᱜᱮᱭᱟ, ᱥᱟᱹᱨᱤ ᱵᱤᱪᱟᱹᱨ ᱫᱚᱢ ᱧᱟᱢ ᱜᱮᱭᱟ᱾ ᱦᱮᱸ ᱟᱫᱚ ᱵᱤᱪᱟᱹᱨ ᱜᱮ ᱧᱮᱞ ᱢᱮ, ᱤᱧᱟᱹᱜ ᱫᱚ ᱪᱮᱫ ᱛᱮ ᱵᱟᱢ ᱪᱤᱠᱟᱹ ᱫᱟᱲᱮᱭᱟᱜᱼᱟ, ᱪᱮᱫ ᱛᱮ ᱵᱟᱢ ᱪᱤᱠᱟᱹ ᱫᱟᱲᱮᱭᱟᱜᱼᱟ᱾ ᱦᱮᱸ ᱭᱟ, ᱦᱮᱸ ᱫᱩ, ᱧᱮᱞ ᱢᱮ᱾ ᱪᱮᱫ ᱮ ᱪᱤᱠᱟᱹᱭᱮᱫᱟ? ᱛᱷᱤᱨ ᱜᱮᱧ ᱛᱷᱤᱨᱚᱜᱼᱟ᱾ ᱛᱷᱤᱨ ᱠᱚᱜ ᱢᱮᱥᱮ ᱢᱟᱨᱟᱝ ᱵᱟ᱾ ᱛᱷᱤᱨ ᱜᱮᱧ ᱛᱷᱤᱨᱚᱜᱼᱟ᱾ ᱠᱚᱱᱚ ᱠᱚ ᱮᱢ ᱪᱟᱞᱟᱧ ᱠᱟᱱᱟ᱾ ᱚᱱᱟᱛᱤᱧ ᱛᱷᱤᱨᱚᱜᱼᱟ᱾ ᱵᱩᱡᱟᱱ ᱦᱚᱲ ᱥᱟᱶ ᱠᱟᱹᱣᱡᱟᱹ ᱠᱷᱟᱹᱯᱟᱹᱨᱤ ᱠᱟᱛᱮ ᱪᱮᱫ ᱦᱩᱭᱩᱜᱼᱟ ᱢᱟᱥᱮ ᱞᱟᱹᱭ ᱢᱮ? ᱠᱷᱟᱹᱯᱟᱹᱨᱤ ᱢᱟᱱᱮ? ᱦᱮᱸ᱾ ᱤᱧ ᱫᱚ ᱚᱠᱚᱭ ᱦᱚᱸ ᱵᱟᱹᱧ ᱵᱚᱛᱚᱨ ᱟᱠᱚᱣᱟ᱾ ᱚᱠᱚᱭ ᱦᱚᱸ ᱵᱟᱢ ᱵᱚᱛᱚᱨ ᱟᱠᱚᱣᱟ? ᱵᱟᱝ᱾ ᱟᱢ ᱨᱮᱱ ᱜᱤᱫᱽᱨᱟᱹ ᱩᱱᱤ ᱥᱩᱥᱟᱹᱨᱤᱭᱟᱹ ᱫᱷᱚᱨᱚᱢ ᱵᱟᱢ ᱵᱚᱛᱚᱨ ᱟᱠᱚᱣᱟ? ᱵᱟᱝ, ᱪᱮᱫ ᱨᱮᱭᱟᱜ ᱤᱧ ᱵᱚᱛᱚᱨᱟ? ᱦᱮᱸ᱾ ᱫᱷᱚᱨᱚᱢ ᱫᱚ ᱪᱤᱞᱤ ᱠᱟᱱᱟᱭ? ᱞᱟᱴ ᱥᱟᱦᱮᱵ? ᱟᱪᱪᱷᱟ, ᱟᱪᱪᱷᱟ᱾ ᱥᱮ ᱵᱮᱨᱤᱥᱴᱟᱨ ᱠᱟᱱᱟᱭ? ᱵᱟᱝ, ᱵᱟᱝ ᱠᱟᱱᱟ᱾ ᱚᱱᱟᱛᱤᱧ ᱵᱚᱛᱚᱨᱟᱭᱟ? ᱦᱮᱸ᱾ ᱚᱱᱟ ᱛᱮᱜᱮ ᱛᱚ ᱢᱟᱨᱟᱝ ᱵᱟ, ᱟᱹᱛᱩ ᱦᱚᱲ ᱠᱚ ᱞᱟᱹᱭ ᱫᱟ ᱵᱟᱝᱢᱟ ᱠᱩᱲᱤ ᱜᱤᱫᱟᱹᱨ ᱚᱲᱟᱜ ᱮᱠᱞᱟᱭ ᱧᱟᱢᱮᱫ ᱠᱚ ᱠᱟᱱ, ᱦᱟᱹᱱᱤ ᱱᱟᱹᱭ ᱚᱲᱟᱜ ᱩᱭᱩᱝ ᱵᱟᱲᱟᱭᱮᱫᱟᱭ᱾ ᱪᱮᱫ? ᱠᱟᱹᱴᱤᱡ ᱫᱷᱚᱨᱚᱢ ᱫᱚ ᱢᱟᱲᱟᱭᱮᱢ ᱥᱮ᱾ ᱩᱭᱩᱝ ᱵᱟᱲᱟᱭᱮᱫᱟ? ᱦᱮᱸ᱾ ᱢᱟᱱᱟ ᱢᱟᱱᱮ? ᱦᱮᱸ᱾ ᱦᱮᱡ ᱛᱮ ᱦᱮᱡ ᱠᱚᱜᱼᱟ᱾ ᱟᱪᱪᱷᱟ᱾ ᱵᱩᱡᱷᱟᱹᱣ ᱦᱚᱪᱚᱭ ᱠᱟᱹᱱᱟᱹᱧ ᱦᱟᱸᱜ᱾ ᱟᱪᱪᱷᱟ, ᱢᱟᱨᱟᱝ ᱵᱟ, ᱤᱧ ᱫᱚ ᱟᱹᱜᱩ ᱥᱮᱴᱮᱨ ᱦᱚᱲ ᱛᱚ᱾ ᱦᱮᱸ᱾ ᱛᱚᱵᱮ ᱠᱷᱟᱱ ᱟᱢ ᱫᱚ ᱢᱟ ᱩᱱᱤ ᱥᱟᱶ ᱜᱟᱞᱢᱟᱨᱟᱣ ᱢᱮ᱾ ᱦᱮᱸ᱾ ᱟᱨ ᱵᱩᱡᱷᱟᱹᱣᱟᱭ ᱢᱮ, ᱦᱮᱸ? ᱦᱮᱸ᱾ ᱢᱟ ᱮᱱᱠᱷᱟᱱ ᱯᱚᱭᱥᱟ ᱠᱚ ᱪᱟᱵᱟ ᱞᱮᱱᱠᱷᱟᱱ ᱟᱨᱚ ᱤᱧ ᱴᱷᱮᱱ ᱦᱤᱨᱤᱢ ᱪᱟᱞᱟᱜᱼᱟ, ᱦᱮᱸ? ᱦᱮᱸ᱾ ᱢᱟ ᱛᱚᱵᱮ ᱤᱧ ᱫᱚᱧ ᱪᱟᱞᱟᱜ ᱠᱟᱱᱟ, ᱦᱳᱭ ᱥᱮ? ᱴᱷᱤᱠ ᱜᱮᱭᱟ᱾ ᱛᱚᱵᱮ ᱫᱷᱚᱨᱚᱢ ᱫᱚᱢ ᱵᱩᱡᱷᱟᱹᱣ ᱦᱚᱪᱚᱭ ᱠᱟᱱ ᱜᱮᱭᱟ᱾ ᱴᱷᱤᱠ ᱜᱮᱭᱟ, ᱦᱮᱡ ᱛᱮ ᱦᱮᱡ ᱠᱚᱜᱼᱟ᱾ ᱵᱩᱡᱷᱟᱹᱣ ᱢᱟᱱᱮ? ᱫᱷᱚᱨᱚᱢ, ᱦᱟᱹᱱᱤ ᱚᱲᱟᱜ, ᱱᱟᱹᱭ ᱚᱲᱟᱜ᱾ ᱥᱤᱵᱚᱲ ᱫᱚ ᱴᱷᱤᱠ ᱠᱟᱛᱷᱟ ᱜᱮᱭ ᱞᱟᱹᱭ ᱮᱫᱟ ᱡᱟᱹᱱᱤᱡ ᱠᱷᱟᱱ, ᱦᱟᱯᱮ ᱦᱟᱸᱜ᱾ ᱦᱮᱡ ᱛᱮ᱾ ᱵᱟᱵᱟ! ᱦᱟᱺᱰᱤ ᱯᱟᱹᱣᱨᱟᱹ ᱧᱩ ᱵᱩᱞ ᱠᱟᱛᱮ ᱪᱮᱫ ᱠᱚᱫᱚᱢ ᱵᱚᱠᱚᱫ ᱵᱚᱠᱚᱫᱚᱜ ᱠᱟᱱᱟ? ᱟᱢ ᱦᱚᱛᱮᱡ ᱛᱮᱜᱮ ᱛᱮᱦᱮᱧ ᱵᱚᱠᱚᱫ ᱵᱚᱠᱚᱫᱚᱜ ᱠᱟᱱᱟ᱾ ᱪᱮᱫ ᱠᱚ ᱪᱤᱠᱟᱹᱣ ᱠᱟᱱ ᱛᱮ? ᱪᱮᱫ ᱪᱤᱠᱟᱹᱣ ᱠᱟᱱᱟ? ᱚᱲᱟᱜ ᱨᱮᱭᱟᱜ ᱠᱟᱹᱢᱤ ᱠᱟᱹᱥᱱᱤ ᱠᱚ ᱵᱟᱝ ᱧᱮᱞ ᱠᱟᱛᱮ ᱯᱟᱴᱜᱟ ᱯᱟᱴᱜᱟ ᱵᱟᱲᱟᱭ ᱠᱟᱱᱟ᱾ ᱵᱟᱵᱟ, ᱯᱟᱴᱜᱟ ᱯᱟᱴᱜᱟ ᱵᱟᱲᱟᱭ ᱠᱟᱱ ᱨᱮᱦᱚᱸᱧ ᱟᱢ ᱞᱮᱠᱟ ᱢᱟᱛᱟᱞ ᱠᱟᱛᱮ ᱫᱚ ᱵᱟᱹᱱᱩᱜ ᱠᱟᱫ᱾ ᱮ, ᱢᱟᱛᱟᱞ ᱠᱟᱛᱮ ᱵᱟᱹᱱᱩᱢ ᱨᱮᱦᱚᱸ ᱠᱟᱹᱢᱤ ᱛᱟᱢ ᱫᱚ ᱢᱟᱛᱟᱞ ᱞᱮᱠᱟ᱾ ᱵᱟᱠᱷᱟᱱ ᱦᱟᱹᱱᱤ ᱚᱲᱟᱜ, ᱱᱟᱹᱭ ᱚᱲᱟᱜ, ᱩᱭᱩᱝ ᱡᱩᱲᱩ ᱡᱮᱨ ᱨᱮᱭᱟᱜ᱾ ᱵᱟᱵᱟ, ᱢᱟᱹᱱᱢᱤ ᱫᱩᱠ ᱥᱩᱠ ᱨᱮ ᱫᱟᱹᱲ ᱥᱩᱨᱩᱜ ᱫᱚ ᱠᱟᱹᱭ ᱠᱟᱱᱟ᱾ ᱠᱟᱹᱭ ᱠᱟᱱᱟ᱾ ᱚᱥᱚᱢᱚᱭ ᱨᱮ ᱚᱠᱚᱭᱟᱜ ᱡᱟᱞᱟ ᱵᱟᱝ ᱜᱟᱱᱚᱜᱼᱟ, ᱚᱠᱚᱭᱟᱜ ᱫᱩᱠ ᱥᱩᱠ ᱨᱮ ᱥᱩᱨᱩᱜ ᱵᱟᱝ ᱜᱟᱱᱚᱜᱼᱟ᱾ ᱤᱧ ᱢᱮᱛᱟᱢ ᱠᱟᱱᱟ, ᱥᱮᱵᱚ ᱴᱷᱮᱱᱤᱧ ᱪᱟᱞᱟᱜ᱾